ᱥᱤᱫᱩ ᱠᱟᱹᱱᱦᱩ ᱪᱟᱸᱫᱽ ᱵᱷᱳᱭᱨᱳᱵ ᱛᱮᱠᱚᱣᱟᱜ ᱡᱟᱦᱟᱸ ᱦᱩᱞ ᱦᱩᱭ ᱞᱮᱱᱟ, ᱱᱚᱣᱟ ᱦᱩᱞ ᱫᱚ ᱚᱫᱷᱤᱠᱟᱨ ᱵᱟᱠᱷᱨᱟ ᱫᱚ ᱵᱟᱭ ᱦᱩᱭ ᱞᱮᱱᱟ, ᱱᱚᱣᱟ ᱦᱩᱞ ᱫᱚ ᱥᱚᱛᱚᱱᱛᱨᱚᱛᱟ ᱞᱟᱹᱜᱤᱫ ᱦᱩᱭ ᱞᱮᱱᱟ, ᱢᱮᱱᱫᱚ ᱟᱹᱯᱱᱟᱹᱛ ᱞᱟᱹᱜᱤᱫ ᱦᱩᱭ ᱞᱮᱱᱟ᱾ ᱱᱚᱣᱟ ᱦᱚᱲ ᱵᱩᱡᱷᱟᱹᱣ ᱫᱚᱨᱠᱟᱨ ᱠᱟᱱᱟ᱾ ᱟᱹᱯᱱᱟᱹᱛ ᱞᱟᱹᱜᱤᱫ ᱚᱱᱟ ᱞᱟᱹᱲᱦᱟᱹᱭ ᱫᱚ ᱛᱟᱦᱮᱸ ᱠᱟᱱᱟ᱾ ᱡᱟᱦᱟᱸ ᱛᱤᱱᱨᱮ ᱵᱨᱤᱴᱤᱥ ᱠᱚ ᱟᱵᱚ ᱮᱨᱤᱭᱟ ᱨᱮ ᱡᱟᱦᱟᱸ ᱞᱮᱠᱟ ᱚᱛᱛᱟᱪᱟᱨ ᱡᱩᱞᱩᱢ ᱠᱚ ᱪᱟᱹᱞᱩ ᱠᱮᱫᱟ, ᱟᱹᱰᱤᱜᱟᱱ ᱥᱴᱮᱴ ᱠᱚᱨᱮ ᱢᱟᱱᱮ ᱟᱹᱫᱤᱵᱟᱹᱥᱤᱭᱟᱜ ᱦᱟᱥᱟ ᱫᱚ ᱵᱟᱯᱮ ᱠᱤᱨᱤᱧ ᱫᱟᱲᱮᱭᱟᱜᱼᱟ, ᱱᱚᱝᱠᱟ ᱠᱚ ᱱᱤᱭᱚᱢ ᱠᱚ ᱵᱮᱱᱟᱣ ᱠᱮᱜᱼᱟ᱾ ᱢᱮᱱᱠᱷᱟᱱ ᱚᱠᱟ ᱞᱮᱠᱟᱛᱮ ᱠᱤᱨᱤᱧ ᱫᱟᱲᱮᱭᱟᱜᱼᱟᱭ, ᱚᱱᱟ ᱦᱚᱸ ᱢᱤᱫᱴᱟᱝ ᱚᱸᱰᱮ ᱦᱚᱨ ᱠᱚ ᱵᱮᱱᱟᱣ ᱠᱮᱜᱼᱟ᱾ ᱵᱩᱡᱷᱟᱹᱣ ᱪᱮ? ᱚᱠᱟ ᱞᱮᱠᱟ ᱠᱷᱟᱱᱮ ᱠᱤᱨᱤᱧ ᱫᱟᱲᱮᱭᱟᱜᱼᱟ, ᱱᱚᱣᱟ ᱦᱚᱸ ᱢᱤᱫᱴᱟᱝ ᱦᱚᱨ ᱠᱚ ᱵᱮᱱᱟᱣ ᱠᱮᱜᱼᱟ᱾ ᱡᱟᱦᱟᱸ ᱟᱭᱤᱱ ᱛᱟᱠᱚ, ᱚᱱᱟ ᱟᱭᱤᱱ ᱫᱚ ᱱᱚᱰᱮ ᱫᱚ ᱵᱟᱭ ᱞᱟᱹᱜᱩᱜᱼᱟ, ᱥᱟᱱᱛᱟᱲ ᱮᱞᱟᱠᱟ ᱨᱮ ᱵᱟᱭ ᱞᱟᱹᱜᱩᱜᱼᱟ᱾ ᱦᱮᱸ, ᱟᱸᱡᱚᱢ ᱵᱤᱱ ᱦᱟᱸᱜ, ᱞᱤᱧ ᱞᱟᱹᱭ ᱟᱵᱤᱱ ᱠᱟᱱᱟ᱾ ᱥᱟᱱᱛᱟᱲ ᱮᱞᱟᱠᱟ ᱨᱮ ᱵᱟᱭ ᱞᱟᱹᱜᱩᱜᱼᱟ, ᱱᱚᱣᱟ ᱢᱟ ᱵᱟᱲᱟᱭ ᱠᱟᱱ ᱜᱮᱭᱟ, ᱟᱨ ᱡᱮᱛᱮ ᱵᱚᱱ ᱧᱮᱞᱮᱫ ᱜᱮᱭᱟ ᱞᱟᱹᱜᱩᱜ ᱠᱟᱱᱟ᱾ ᱦᱮᱸ ᱪᱮ? ᱟᱭᱤᱱ ᱢᱟ ᱢᱮᱱᱟᱜ ᱟᱠᱟᱫ ᱜᱮᱭᱟ, ᱵᱚᱱ ᱢᱮᱱᱮᱜᱼᱟ ᱵᱟᱭ ᱞᱟᱹᱜᱩᱜᱼᱟ, ᱠᱤᱱᱛᱩ ᱞᱟᱹᱜᱩᱜ ᱠᱟᱱᱟ᱾ ᱟᱭᱤᱱ ᱯᱩᱨᱟᱹ ᱛᱷᱟᱹᱭᱟᱹ ᱠᱟᱛᱮᱫ ᱠᱚ ᱚᱴᱟᱝ ᱩᱛᱟᱹᱨ ᱟᱠᱟᱫᱼᱟ ᱩᱱᱠᱩ ᱵᱚᱥ ᱠᱚ, ᱢᱟᱱᱮ ᱵᱚᱥ ᱢᱟᱱᱮ ᱥᱟᱦᱮᱵᱽ᱾ ᱵᱩᱡᱷᱟᱹᱣ ᱪᱮ? ᱵᱷᱟᱲ ᱢᱮ ᱡᱟᱭ ᱟᱭᱤᱱ, ᱟᱠᱚᱣᱟᱜ ᱡᱟᱦᱟᱸ ᱢᱚᱨᱡᱤ ᱚᱱᱟ ᱪᱟᱹᱞᱩᱜ ᱠᱟᱱᱟ ᱱᱤᱛᱚᱝ᱾ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱦᱩᱞ ᱢᱟᱦᱟ ᱤᱫᱤ ᱠᱟᱛᱮ᱾ ᱱᱤᱛᱟᱜ ᱚᱠᱛᱚ ᱨᱮ ᱠᱤᱪᱷᱩ ᱦᱚᱲᱟᱜ ᱠᱩᱠᱞᱤ ᱱᱚᱣᱟ ᱛᱮᱭᱟᱨᱚᱜ ᱠᱟᱱᱟ ᱡᱮ ᱦᱩᱞ ᱢᱟᱦᱟ ᱨᱮᱫᱚ ᱪᱮᱫ ᱨᱟᱹᱥᱠᱟᱹ ᱫᱤᱱ ᱠᱟᱱᱟ ᱥᱮ ᱦᱩᱞ ᱢᱟᱦᱟ ᱫᱚ ᱫᱩᱠ ᱫᱤᱱ ᱠᱟᱱᱟ? ᱛᱮᱦᱮᱧ ᱵᱚᱱ ᱠᱟᱛᱷᱟᱜᱼᱟ ᱦᱩᱞ ᱢᱟᱦᱟ ᱫᱚ ᱪᱮᱫ ᱠᱟᱱᱟ, ᱚᱱᱟ ᱥᱟᱶᱛᱮ ᱡᱟᱦᱟᱸ ᱞᱮᱠᱟ 1855 ᱥᱟᱞ ᱨᱮ ᱡᱟᱦᱟᱸ ᱞᱮᱠᱟ ᱞᱟᱹᱲᱦᱟᱹᱭ ᱦᱩᱭ ᱞᱮᱱᱟ, ᱦᱩᱞ ᱦᱩᱭ ᱞᱮᱱᱟ, ᱚᱱᱟ ᱦᱩᱞ ᱫᱚ ᱪᱮᱫ ᱠᱷᱟᱹᱛᱤᱨ ᱛᱮ ᱦᱩᱭ ᱞᱮᱱᱟ, ᱪᱮᱫ ᱞᱟᱹᱜᱤᱫ ᱛᱮ ᱦᱩᱭ ᱞᱮᱱᱟ, ᱱᱚᱣᱟ ᱠᱚ ᱤᱫᱤ ᱠᱟᱛᱮ ᱛᱮᱦᱮᱧ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱦᱳ ᱥᱟᱱᱛᱟᱞᱤ ᱱᱤᱭᱩᱡᱽ ᱨᱤᱱᱤᱡ ᱳᱱᱟᱨ ᱨᱚᱢᱮᱥ ᱥᱚᱨᱮᱱ ᱜᱚᱢᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ᱾ ᱨᱚᱢᱮᱥ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ, ᱢᱟ ᱟᱹᱰᱤ ᱟᱹᱰᱤ ᱥᱟᱨᱦᱟᱣ ᱥᱟᱱᱟᱢ ᱧᱮᱧᱮᱞᱤᱭᱟᱹ ᱠᱚ, ᱟᱨ ᱟᱹᱵᱤᱱ ᱦᱚᱸ ᱥᱟᱨᱦᱟᱣ ᱜᱮ᱾ ᱮᱠᱟᱞ, ᱮᱱᱠᱷᱟᱱ ᱡᱟᱦᱟᱸᱭ ᱠᱚ ᱡᱩᱫᱤ ᱟᱵᱚᱱᱟᱜ ᱞᱟᱭᱤᱵᱷ ᱥᱴᱨᱤᱢ ᱨᱮ ᱡᱚᱯᱲᱟᱣ ᱥᱟᱱᱟ ᱵᱚᱱᱟ, ᱞᱤᱝᱠ ᱢᱮᱱᱟᱜ ᱟᱠᱟᱫᱟ ᱠᱚᱢᱮᱱᱴ ᱵᱚᱠᱥ ᱨᱮ ᱥᱮ ᱰᱤᱥᱠᱨᱤᱯᱥᱚᱱ ᱨᱮ, ᱚᱸᱰᱮ ᱠᱷᱚᱱᱟᱜ ᱦᱚᱸᱵᱚᱱ ᱡᱚᱯᱲᱟᱣ ᱫᱟᱲᱮᱭᱟᱜᱼᱟ ᱵᱚᱱ᱾ ᱟᱨ ᱟᱯᱮ ᱠᱚᱣᱟᱜ ᱡᱟᱦᱟᱸ ᱠᱟᱛᱷᱟ ᱠᱟᱱᱟ, ᱚᱱᱟ ᱟᱯᱮ ᱯᱮ ᱫᱚᱦᱚ ᱫᱟᱲᱮᱭᱟᱜᱼᱟ, ᱤᱧ ᱥᱟᱞᱟᱜ ᱰᱟᱭᱨᱮᱠᱴ ᱠᱚᱱᱴᱮᱠᱴ ᱠᱟᱛᱮ ᱦᱚᱸᱯᱮ ᱫᱚᱦᱚ ᱫᱟᱲᱮᱭᱟᱜᱼᱟ᱾ ᱮᱱᱠᱷᱟᱱ ᱛᱮᱦᱮᱧ ᱵᱚᱱ ᱦᱮᱡ ᱞᱮᱱᱜᱮ ᱴᱚᱯᱤᱠ ᱨᱮ᱾ ᱨᱚᱢᱮᱥ ᱜᱚᱢᱠᱮ, ᱱᱮ ᱜᱷᱟᱹᱲᱤᱡ ᱡᱟᱦᱟᱸ ᱞᱮᱠᱟ ᱦᱩᱞ ᱢᱟᱦᱟ ᱥᱮᱴᱮᱨ ᱦᱤᱡᱩᱜ ᱠᱟᱱᱟ, ᱱᱚᱣᱟ ᱦᱩᱞ ᱢᱟᱦᱟ ᱟᱹᱰᱤ ᱦᱚᱲ ᱜᱮ ᱦᱟᱸᱜ ᱵᱚᱱ ᱢᱟᱱᱟᱣ ᱵᱟᱛᱟᱣᱟ, ᱫᱚᱨᱠᱟᱨ ᱠᱟᱱᱟ ᱢᱟᱱᱟᱣ ᱵᱟᱛᱟᱣ᱾ ᱮᱱᱠᱷᱟᱱ ᱦᱚᱸᱜᱼᱚᱭ ᱱᱚᱣᱟ ᱡᱟᱭᱜᱟ ᱨᱮ ᱠᱤᱪᱷᱩ ᱦᱚᱲᱟᱜ ᱠᱩᱠᱞᱤ ᱦᱚᱸᱜᱼᱚᱭ ᱱᱚᱣᱟ ᱛᱮᱭᱟᱨ ᱜᱚᱫᱚᱜ ᱠᱟᱱ ᱛᱟᱠᱚᱣᱟ ᱡᱮ ᱦᱩᱞ ᱢᱟᱦᱟ ᱫᱚ ᱪᱮᱫ ᱠᱟᱱᱟ? ᱨᱟᱹᱥᱠᱟᱹ ᱫᱤᱱ ᱠᱟᱱᱟ, ᱫᱩᱠ ᱫᱤᱱ ᱠᱟᱱᱟ? ᱮᱱᱠᱷᱟᱱ ᱮᱛᱚᱦᱚᱵ ᱠᱩᱠᱞᱤᱧ ᱫᱚᱦᱚᱭᱟ, ᱦᱩᱞ ᱢᱟᱦᱟ ᱫᱚ ᱪᱮᱫ ᱠᱟᱱᱟ? ᱧᱮᱞ ᱵᱤᱱ, ᱱᱚᱣᱟ ᱫᱩᱠ ᱪᱮ ᱨᱟᱹᱥᱠᱟᱹ ᱫᱤᱱ, ᱦᱮᱸ ᱥᱮ, ᱱᱚᱣᱟ ᱵᱟᱲᱟᱭ ᱢᱟᱲᱟᱝ ᱨᱮ ᱦᱩᱞ ᱵᱩᱡᱷᱟᱹᱣ ᱫᱚᱨᱠᱟᱨ᱾ ᱟᱹᱰᱤᱜᱟᱱ ᱦᱚᱲ ᱦᱩᱞ ᱵᱟᱠᱚ ᱵᱩᱡᱷᱟᱹᱣ ᱟᱠᱟᱱᱟ, ᱢᱟᱱᱮ ᱦᱩᱞ ᱢᱟᱦᱟ ᱵᱟᱠᱚ ᱵᱟᱲᱟᱭ ᱟᱠᱟᱫᱼᱟ, ᱵᱟᱠᱚ ᱵᱩᱡᱷᱟᱹᱣ ᱟᱠᱟᱱᱟ᱾ ᱫᱚ ᱱᱚᱣᱟ ᱪᱮᱫᱟᱜ ᱛᱮᱦᱮᱧ ᱦᱩᱞ ᱢᱟᱦᱟ ᱠᱚ ᱢᱟᱱᱟᱣᱮᱫᱼᱟ ᱦᱚᱲ? ᱪᱮᱫ ᱠᱷᱟᱹᱛᱤᱨ ᱦᱩᱞ ᱢᱟᱦᱟ ᱢᱮᱱᱛᱮ ᱧᱩᱛᱩᱢ ᱠᱟᱛᱮ ᱢᱤᱫᱴᱟᱝ ᱦᱚᱲ ᱠᱚ ᱡᱟᱣᱨᱟᱜ ᱠᱟᱱᱟ, ᱚᱠᱟ ᱨᱮᱫᱚ ᱠᱚ ᱟᱱᱫᱳᱞᱚᱱᱮᱜᱼᱟ, ᱚᱠᱟ ᱨᱮᱫᱚ ᱠᱚ ᱚᱨᱠᱮᱥᱴᱟᱨ ᱯᱨᱳᱜᱨᱟᱢᱮᱜᱼᱟ? ᱱᱚᱣᱟ ᱦᱚᱲ ᱵᱩᱡᱷᱟᱹᱣ ᱫᱚᱨᱠᱟᱨ ᱛᱚ, ᱛᱚᱵᱮ ᱱᱟᱝ ᱠᱚ ᱴᱷᱤᱠᱟᱹᱭᱟ ᱫᱚ ᱦᱩᱞ ᱢᱟᱦᱟ ᱨᱮ ᱟᱞᱮ ᱪᱮᱫ ᱪᱤᱠᱟᱹ ᱫᱚᱨᱠᱟᱨ ᱠᱟᱱᱟ᱾ ᱚᱨᱠᱮᱥᱴᱟᱨ ᱟᱹᱜᱩ ᱠᱟᱛᱮ ᱪᱷᱟᱹᱯᱨᱤ ᱮᱱᱮᱡ ᱞᱮ ᱠᱚᱨᱟᱣᱟ, ᱥᱮ ᱢᱤᱫᱴᱟᱝ ᱟᱱᱫᱳᱞᱚᱱᱟᱛᱢᱚᱠ ᱦᱩᱞ ᱢᱟᱦᱟ ᱞᱮ ᱢᱟᱱᱟᱣᱟ, ᱛᱚᱵᱮ ᱠᱚ ᱴᱷᱤᱠᱟᱹᱭᱟ᱾ ᱟᱵᱚ ᱡᱩᱫᱤ ᱵᱚᱱ ᱧᱮᱞᱟ, ᱱᱚᱣᱟ ᱦᱩᱞ ᱢᱟᱦᱟ ᱡᱟᱦᱟᱸ ᱵᱚ ᱢᱟᱱᱟᱣᱮᱫᱼᱟ, ᱡᱟᱦᱟᱸ ᱦᱩᱞ ᱦᱩᱭ ᱞᱮᱱᱟ ᱩᱱ ᱚᱠᱛᱚ ᱨᱮ, ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱚ ᱛᱮᱠᱚᱣᱟᱜ ᱟᱹᱭᱩᱨ ᱛᱮ ᱡᱟᱦᱟᱸ ᱦᱩᱞ ᱦᱩᱭ ᱞᱮᱱᱟ, ᱚᱱᱟ ᱦᱩᱞ ᱡᱩᱫᱤ ᱵᱚᱱ ᱧᱮᱞᱟ, ᱚᱱᱟ ᱦᱩᱞ ᱨᱮᱠᱚ ᱢᱮᱱᱮᱜᱼᱟ ᱫᱚ, ᱟᱡᱟᱜ ᱰᱮᱴᱟᱭ ᱢᱮᱱᱮᱜᱼᱟ ᱫᱚ 15,000 ᱜᱟᱱ ᱠᱷᱚᱱ ᱵᱤᱥᱛᱤ ᱟᱵᱚᱨᱮᱱ ᱦᱚᱲ ᱠᱚ ᱜᱚᱡ ᱟᱠᱟᱱᱟ᱾ ᱦᱮᱸ ᱪᱮ? ᱱᱩᱠᱩ ᱱᱚᱣᱟ ᱡᱮ ᱣᱤᱠᱤᱯᱤᱰᱤᱭᱟ ᱨᱮᱱᱟᱜ ᱰᱟᱴᱟ ᱱᱚᱣᱟᱭ ᱞᱟᱹᱭᱮᱜᱼᱟ᱾ ᱟᱨ ᱚᱱᱟ ᱦᱩᱞ ᱪᱮᱫ ᱞᱟᱹᱜᱤᱫ ᱠᱚ ᱦᱩᱞ ᱞᱮᱜᱼᱟ, ᱱᱚᱣᱟ ᱦᱚᱸ ᱵᱟᱲᱟᱭ ᱫᱚᱨᱠᱟᱨ ᱠᱟᱱᱟ᱾ ᱟᱵᱚ ᱥᱟᱫᱷᱟᱨᱚᱱᱛᱚ ᱵᱚᱱ ᱧᱮᱞ ᱟᱠᱟᱫᱼᱟ, ᱱᱤᱛᱚᱜᱟᱜ ᱡᱟᱦᱟᱸ ᱞᱟᱹᱲᱦᱟᱹᱭ ᱠᱚ, ᱟᱱᱫᱳᱞᱚᱱ ᱠᱚ ᱪᱟᱞᱟᱜ ᱠᱟᱱᱟ, ᱱᱚᱣᱟ ᱢᱤᱫᱴᱟᱝ ᱚᱫᱷᱤᱠᱟᱨ ᱨᱮᱱᱟᱝ ᱞᱟᱹᱲᱦᱟᱹᱭ ᱪᱟᱞᱟᱜ ᱠᱟᱱᱟ᱾ ᱫᱚ ᱟᱭᱤᱱ ᱨᱮ ᱱᱚᱣᱟ ᱢᱮᱱᱟᱜᱼᱟ, ᱟᱨ ᱚᱱᱟ ᱚᱫᱷᱤᱠᱟᱨ ᱟᱞᱮ ᱮᱢᱟ ᱞᱮᱯᱮ᱾ ᱱᱚᱣᱟ ᱞᱟᱹᱲᱦᱟᱹᱭ ᱱᱤᱛᱚᱝ ᱪᱟᱞᱟᱜ ᱠᱟᱱᱟ, ᱟᱱᱫᱳᱞᱚᱱ ᱠᱚ ᱡᱟᱦᱟᱸ ᱨᱮᱜᱮ ᱵᱚ ᱧᱮᱞ ᱢᱟ, ᱪᱟᱦᱮ ᱰᱷᱮᱣᱪᱤᱭᱟ ᱯᱟᱪᱟᱢᱤ ᱨᱮᱱᱟᱜ ᱟᱱᱫᱳᱞᱚᱱ ᱵᱚ ᱧᱮᱞ ᱢᱟ, ᱦᱮᱸ, ᱪᱮ ᱟᱨ ᱮᱴᱟᱜ ᱡᱟᱭᱜᱟ ᱨᱮᱱᱟᱜ ᱟᱱᱫᱳᱞᱚᱱ ᱵᱚ ᱧᱮᱞ ᱢᱟ, ᱫᱚ ᱟᱞᱮ ᱚᱫᱷᱤᱠᱟᱨ ᱮᱢᱟᱞᱮᱢ, ᱱᱚᱣᱟ ᱢᱮᱱᱟᱜᱼᱟ ᱛᱟᱞᱮ, ᱱᱚᱣᱟ ᱟᱞᱮᱭᱟᱜ ᱚᱫᱷᱤᱠᱟᱨ ᱠᱟᱱᱟ, ᱱᱚᱣᱟ ᱮᱢᱟᱞᱮᱢ᱾ ᱠᱤᱱᱛᱩ ᱚᱱᱮ ᱡᱚ ᱦᱩᱞ ᱦᱩᱭ ᱞᱮᱱᱟ, ᱥᱤᱫᱩ ᱠᱟᱹᱱᱦᱩ ᱪᱟᱸᱫᱽ ᱵᱷᱳᱭᱨᱳᱵ ᱛᱮᱠᱚᱣᱟᱜ ᱟᱹᱭᱩᱨ ᱛᱮ ᱡᱟᱦᱟᱸ ᱦᱩᱞ ᱦᱩᱭ ᱞᱮᱱᱟ, ᱚᱱᱟ ᱫᱚ ᱚᱫᱷᱤᱠᱟᱨ ᱵᱟᱠᱷᱨᱟ ᱫᱚ ᱦᱩᱞ ᱫᱚ ᱵᱟᱭ ᱦᱩᱭ ᱞᱮᱱᱟ᱾ ᱱᱚᱣᱟ ᱴᱷᱟᱹᱣᱠᱟᱹᱧ ᱞᱟᱹᱭ ᱠᱟᱜ ᱠᱟᱱᱟ᱾ ᱫᱚ ᱥᱤᱫᱩ ᱠᱟᱹᱱᱦᱩ ᱪᱟᱸᱫᱽ ᱵᱷᱳᱭᱨᱳᱵ ᱛᱮᱠᱚᱣᱟᱜ ᱡᱟᱦᱟᱸ ᱦᱩᱞ ᱦᱩᱭ ᱞᱮᱱᱟ, ᱱᱚᱣᱟ ᱦᱩᱞ ᱫᱚ ᱚᱫᱷᱤᱠᱟᱨ ᱵᱟᱠᱷᱨᱟ ᱫᱚ ᱵᱟᱭ ᱦᱩᱭ ᱞᱮᱱᱟ᱾ ᱱᱚᱣᱟ ᱦᱩᱞ ᱫᱚ ᱥᱚᱛᱚᱱᱛᱨᱚᱛᱟ ᱞᱟᱹᱜᱤᱫ ᱦᱩᱭ ᱞᱮᱱᱟ, ᱢᱮᱱᱫᱚ ᱟᱹᱯᱱᱟᱹᱛ ᱞᱟᱹᱜᱤᱫ ᱦᱩᱭ ᱞᱮᱱᱟ᱾ ᱱᱚᱣᱟ ᱦᱚᱲ ᱵᱩᱡᱷᱟᱹᱣ ᱫᱚᱨᱠᱟᱨ ᱠᱟᱱᱟ᱾ ᱟᱹᱯᱱᱟᱹᱛ ᱞᱟᱹᱜᱤᱫ ᱚᱱᱟ ᱞᱟᱹᱲᱦᱟᱹᱭ ᱫᱚ ᱛᱟᱦᱮᱸ ᱠᱟᱱᱟ᱾ ᱡᱟᱦᱟᱸ ᱛᱤᱱᱨᱮ ᱵᱨᱤᱴᱤᱥ ᱠᱚ ᱟᱵᱚ ᱮᱨᱤᱭᱟ ᱨᱮ ᱡᱟᱦᱟᱸ ᱞᱮᱠᱟ ᱚᱛᱛᱟᱪᱟᱨ ᱡᱩᱞᱩᱢ ᱠᱚ ᱪᱟᱹᱞᱩ ᱠᱮᱜᱼᱟ, ᱡᱚᱵᱚᱨᱡᱚᱥᱛᱤ ᱴᱮᱠᱥ ᱠᱚ ᱟᱹᱫᱟᱹᱭ ᱠᱮᱫ ᱠᱚᱣᱟ, ᱵᱚᱱᱫᱷᱩᱣᱟ ᱢᱚᱡᱽᱫᱩᱨ ᱠᱚ ᱞᱟᱹᱭᱮᱫ ᱛᱟᱦᱮᱸᱫ ᱤᱱ ᱜᱷᱟᱹᱲᱤᱡ, ᱵᱚᱱᱫᱷᱩᱣᱟ ᱢᱚᱡᱽᱫᱩᱨ ᱠᱚ ᱠᱷᱟᱴᱟᱣ ᱠᱮᱫ ᱠᱚᱣᱟ, ᱡᱟᱦᱟᱸ ᱞᱮᱠᱟ ᱚᱛᱛᱟᱪᱟᱨ ᱠᱚ ᱪᱟᱹᱞᱩ ᱠᱮᱜᱼᱟ, ᱢᱮᱱᱠᱷᱟᱱ ᱱᱚᱣᱟ ᱠᱚ ᱵᱟᱝ ᱠᱚ ᱥᱟᱦᱟᱣ ᱫᱟᱲᱮᱭᱟᱜ ᱛᱮ ᱟᱠᱚ ᱫᱚ ᱱᱚᱣᱟ ᱠᱚᱨᱮ ᱠᱷᱚᱱ ᱢᱩᱠᱛᱚᱜ ᱞᱟᱹᱜᱤᱫ ᱠᱚ ᱞᱟᱹᱲᱦᱟᱹᱭ ᱠᱮᱜᱼᱟ, ᱟᱹᱯᱱᱟᱹᱛᱚᱜ ᱞᱟᱹᱜᱤᱫ᱾ ᱚᱱᱟ ᱠᱚᱨᱮ ᱠᱷᱚᱱ ᱢᱩᱠᱛᱚ ᱢᱮᱱᱫᱚ ᱟᱹᱯᱱᱟᱹᱛ, ᱟᱡᱟᱫᱚᱜ ᱞᱟᱹᱜᱤᱫ ᱠᱚ ᱞᱟᱹᱲᱦᱟᱹᱭ ᱠᱮᱜᱼᱟ᱾ ᱟᱨ ᱟᱠᱚ ᱪᱮᱫ ᱠᱚ ᱢᱮᱱᱮᱫ ᱛᱟᱦᱮᱸ ᱫᱚ, ᱟᱵᱚᱨᱮᱱ ᱢᱟᱱᱮ ᱩᱱ ᱞᱟᱹᱲᱦᱟᱹᱭ ᱦᱚᱲ ᱠᱚ ᱟᱠᱚ ᱠᱚ ᱢᱮᱱᱮᱫ ᱛᱟᱦᱮᱸ ᱫᱚ, ᱟᱞᱮ ᱫᱚ ᱥᱚᱛᱚᱱᱛᱨᱚᱛᱟ ᱜᱮᱭᱟᱞᱮ, ᱟᱞᱮᱭᱟᱜ ᱥᱟᱥᱚᱱ ᱵᱮᱵᱚᱥᱛᱷᱟ ᱢᱮᱱᱟᱜᱼᱟ, ᱟᱞᱮᱭᱟᱜ ᱮᱨᱤᱭᱟ ᱨᱮᱫᱚ ᱟᱞᱮ ᱜᱮ ᱥᱟᱥᱚᱱ ᱞᱮ ᱪᱟᱹᱞᱩᱭᱟ, ᱟᱯᱮᱭᱟᱜ ᱠᱳᱱᱳ ᱥᱟᱥᱚᱱ ᱵᱟᱭ ᱪᱟᱹᱞᱩᱜᱼᱟ᱾ ᱱᱚᱣᱟ ᱛᱟᱠᱚ ᱢᱩᱲᱚ ᱴᱟᱨᱜᱮᱴ ᱵᱟ ᱚᱥᱚᱞ ᱴᱟᱨᱜᱮᱴ ᱫᱚ ᱛᱟᱦᱮᱸ ᱠᱟᱱᱟ᱾ ᱮᱱᱠᱷᱟᱱ ᱢᱟᱱᱮ ᱤᱝᱨᱮᱡᱽ ᱠᱚᱣᱟᱜ ᱡᱟᱦᱟᱸ ᱱᱚᱣᱟ ᱡᱟᱦᱟᱸ ᱟᱭᱤᱱ ᱛᱟᱠᱚ, ᱚᱱᱟ ᱟᱭᱤᱱ ᱫᱚ ᱱᱚᱰᱮ ᱫᱚ ᱵᱟᱭ ᱞᱟᱹᱜᱩᱜᱼᱟ, ᱥᱟᱱᱛᱟᱲ ᱮᱞᱟᱠᱟ ᱨᱮ ᱵᱟᱭ ᱞᱟᱹᱜᱩᱜᱼᱟ᱾ ᱦᱮᱸ, ᱟᱸᱡᱚᱢ ᱵᱤᱱ ᱦᱟᱸᱜ, ᱞᱤᱧ ᱞᱟᱹᱭ ᱟᱵᱤᱱ ᱠᱟᱱᱟ᱾ ᱥᱟᱱᱛᱟᱲ ᱮᱞᱟᱠᱟ ᱨᱮ ᱵᱟᱭ ᱞᱟᱹᱜᱩᱜᱼᱟ, ᱱᱚᱣᱟ ᱢᱟ ᱵᱟᱲᱟᱭ ᱠᱟᱱ ᱜᱮᱭᱟ, ᱟᱨ ᱡᱮᱛᱮ ᱵᱚᱱ ᱧᱮᱞᱮᱫ ᱜᱮᱭᱟ ᱞᱟᱹᱜᱩᱜ ᱠᱟᱱᱟ᱾ ᱦᱮᱸ ᱪᱮ? ᱟᱭᱤᱱ ᱢᱟ ᱢᱮᱱᱟᱜ ᱟᱠᱟᱫ ᱜᱮᱭᱟ, ᱵᱚᱱ ᱢᱮᱱᱮᱜᱼᱟ ᱵᱟᱭ ᱞᱟᱹᱜᱩᱜᱼᱟ, ᱠᱤᱱᱛᱩ ᱞᱟᱹᱜᱩᱜ ᱠᱟᱱᱟ᱾ ᱟᱭᱤᱱ ᱯᱩᱨᱟᱹ ᱛᱷᱟᱹᱭᱟᱹ ᱠᱟᱛᱮᱫ ᱠᱚ ᱚᱴᱟᱝ ᱩᱛᱟᱹᱨ ᱟᱠᱟᱫᱼᱟ ᱩᱱᱠᱩ ᱵᱚᱥ ᱠᱚ, ᱢᱟᱱᱮ ᱵᱚᱥ ᱢᱟᱱᱮ ᱥᱟᱦᱮᱵᱽ, ᱵᱩᱡᱷᱟᱹᱣ ᱪᱮ? ᱵᱷᱟᱲ ᱢᱮ ᱡᱟᱭ ᱟᱭᱤᱱ, ᱟᱠᱚᱣᱟᱜ ᱡᱟᱦᱟᱸ ᱢᱚᱨᱡᱤ ᱚᱱᱟ ᱪᱟᱹᱞᱩᱜ ᱠᱟᱱᱟ ᱱᱤᱛᱚᱝ, ᱵᱩᱡᱷᱟᱹᱣ ᱵᱤᱱ? ᱚᱱᱟᱛᱮ ᱟᱭᱤᱱ, ᱟᱠᱚ ᱫᱚ ᱟᱭᱤᱱ ᱵᱮᱱᱟᱣ ᱠᱟᱛᱮᱫ ᱚᱫᱷᱤᱠᱟᱨ ᱠᱚ ᱮᱢᱟᱫ ᱵᱚᱱᱟ, ᱵᱩᱡᱷᱟᱹᱣ ᱠᱮᱜᱼᱟᱢ? ᱤᱱ ᱜᱷᱟᱹᱲᱤᱡ ᱫᱚ ᱟᱭᱤᱱ ᱵᱮᱱᱟᱣ ᱠᱟᱛᱮ ᱚᱫᱷᱤᱠᱟᱨ ᱮᱢ ᱠᱟᱛᱮ ᱠᱚ ᱵᱷᱩᱛᱟᱹᱣ ᱠᱮᱫ ᱵᱚᱱᱟ᱾ ᱟᱵᱚᱨᱤᱱ ᱟᱹᱜᱩᱣᱟᱹᱱᱫᱟᱨ ᱠᱚᱠᱚ ᱜᱚᱡ ᱠᱮᱫ ᱠᱚᱣᱟ, ᱢᱟᱱᱮ ᱡᱟᱦᱟᱸᱭ ᱟᱹᱭᱩᱨᱤᱭᱟᱹ ᱠᱚ, ᱩᱱᱠᱩ ᱠᱚ ᱜᱚᱡ ᱠᱮᱫ ᱠᱚᱣᱟ, ᱟᱨ ᱵᱟᱹᱠᱤ ᱦᱚᱲ ᱠᱚ ᱛᱟᱦᱮᱸ ᱠᱟᱱᱟ, ᱩᱱᱠᱩ ᱟᱭᱤᱱ ᱮᱢ ᱠᱟᱛᱮ ᱵᱷᱚᱠᱩᱣᱟ ᱠᱚ ᱵᱮᱱᱟᱣ ᱠᱮᱫ ᱠᱚᱣᱟ᱾ ᱥᱤᱫᱷᱟᱹ ᱠᱟᱛᱷᱟ ᱠᱟᱱᱟ ᱱᱚᱣᱟ, ᱵᱩᱡᱷᱟᱹᱣ ᱪᱮ? ᱟᱹᱜᱩᱣᱟᱹᱱᱫᱟᱨ ᱪᱮᱫ ᱠᱚ ᱢᱮᱱᱮᱫ ᱛᱟᱦᱮᱸ ᱫᱚ, ᱟᱹᱜᱩᱣᱟᱹᱱᱫᱟᱨ ᱫᱚᱠᱚ ᱢᱮᱱᱮᱫ ᱛᱟᱦᱮᱸᱫ ᱱᱚᱣᱟ ᱠᱷᱚᱱ ᱢᱩᱠᱛᱤ, ᱢᱮᱱᱫᱚ ᱟᱡᱟᱫ, ᱥᱚᱛᱚᱱᱛᱨᱚᱛᱟ, ᱟᱞᱮᱭᱟᱜ ᱫᱤᱥᱚᱢ ᱨᱮᱫᱚ ᱟᱞᱮᱭᱟᱜ ᱥᱟᱥᱚᱱ, ᱟᱯᱮᱭᱟᱜ ᱥᱟᱥᱚᱱ ᱫᱚ ᱵᱟᱭ ᱪᱟᱹᱞᱩᱜᱼᱟ, ᱱᱚᱝᱠᱟᱱ ᱩᱭᱦᱟᱹᱨ ᱠᱟᱛᱮ ᱠᱚ ᱞᱟᱹᱲᱦᱟᱹᱭ ᱠᱟᱱ ᱛᱟᱦᱮᱸᱫ᱾ ᱢᱮᱱᱠᱷᱟᱱ ᱵᱨᱤᱴᱤᱥ ᱫᱚ ᱚᱫᱷᱤᱠᱟᱨ ᱮ ᱮᱢᱟᱫ ᱠᱚᱣᱟ, ᱵᱩᱡᱷᱟᱹᱣᱮᱫᱼᱟ ᱵᱤᱱ ᱪᱮ? ᱩᱱ ᱜᱷᱟᱹᱲᱤᱡ ᱧᱮᱞ ᱵᱤᱱ, ᱟᱹᱰᱤ ᱞᱟᱹᱲᱦᱟᱹᱭ ᱚᱠᱛᱚ ᱨᱮᱫᱚ ᱟᱹᱰᱤ ᱛᱟᱯᱟᱢ ᱛᱩᱯᱩᱫ ᱨᱮᱱᱟᱜ ᱢᱚᱦᱚᱞ ᱛᱟᱦᱮᱸ ᱠᱚᱜᱼᱟ᱾ ᱛᱤᱱᱨᱮ ᱜᱩᱡᱩᱜ ᱨᱮᱱᱟᱜ ᱦᱚᱸ ᱢᱤᱫᱴᱟᱝ ᱥᱚᱢᱵᱷᱟᱵᱚᱱᱟ ᱛᱟᱦᱮᱸ ᱠᱚᱜᱼᱟ, ᱪᱮ ᱟᱠᱚ ᱛᱤᱱᱨᱤᱧ ᱜᱚᱡ ᱠᱚᱣᱟ ᱛᱟᱺᱜᱤ ᱛᱟᱲᱟᱜ ᱨᱮᱢ ᱛᱟᱦᱮᱸ ᱠᱚᱜᱼᱟ᱾ ᱩᱱ ᱜᱷᱟᱹᱲᱤᱡ ᱱᱚᱝᱠᱟ ᱞᱟᱹᱲᱦᱟᱹᱭ ᱧᱮᱞ ᱧᱟᱢ ᱞᱮᱱᱟ, ᱫᱚ 60,000 ᱟᱥᱯᱟᱥ ᱢᱟᱱᱮ ᱥᱚᱢᱩᱦᱚ ᱛᱟᱦᱮᱸ ᱠᱟᱱᱟ ᱢᱮᱱᱛᱮ ᱠᱚ ᱞᱟᱹᱭᱟ᱾ ᱟᱨ ᱢᱤᱫᱴᱟᱝ ᱥᱚᱢᱩᱦᱚ ᱨᱮ ᱛᱤᱱᱟᱹᱜ ᱠᱚ ᱛᱟᱦᱮᱸ ᱠᱟᱱᱟ? 1500 ᱟᱨ 2000 ᱠᱟᱛᱮ ᱦᱚᱲ᱾ ᱡᱮᱛᱮ ᱟᱜᱼᱥᱟᱨ ᱠᱟᱹᱯᱤ ᱥᱟᱵ ᱠᱟᱛᱮ 1500 2000 ᱦᱚᱲ ᱢᱤᱫᱴᱟᱝ ᱜᱨᱩᱯ ᱨᱮ, ᱱᱚᱣᱟ ᱜᱮ ᱜᱚᱨᱤᱞᱟ ᱣᱟᱨ ᱫᱚᱠᱚ ᱢᱮᱛᱟᱜᱼᱟ᱾ ᱵᱩᱡᱷᱟᱹᱣ ᱪᱮ? ᱜᱚᱨᱤᱞᱟ ᱣᱟᱨ, ᱱᱟ ᱚᱠᱚᱭ ᱴᱷᱮᱱ ᱠᱷᱚᱱ ᱪᱮᱫ ᱞᱮᱱᱟ ᱠᱚ, ᱱᱟ ᱚᱠᱚᱭ ᱴᱷᱮᱱ ᱠᱷᱚᱱ ᱠᱚ ᱵᱟᱰᱟᱭ ᱞᱮᱜᱼᱟ, ᱠᱤᱱᱛᱩ ᱟᱵᱚᱨᱮᱱ ᱦᱚᱲ ᱫᱚᱠᱚ ᱢᱤᱫᱴᱟᱝ ᱯᱨᱮᱠᱴᱤᱥ ᱯᱨᱮᱠᱴᱤᱥ ᱛᱮ ᱢᱤᱫᱴᱟᱝ ᱜᱚᱨᱤᱞᱟ ᱣᱟᱨ ᱨᱮᱱᱟᱜ ᱴᱮᱠᱱᱤᱠ ᱠᱚ ᱤᱫᱤ ᱞᱮᱜᱼᱟ ᱜᱷᱟᱹᱲᱤᱡ᱾ ᱢᱟᱱᱮ 1500 1500 ᱜᱨᱩᱯ, ᱧᱮᱞ ᱠᱚᱵᱤᱱ, ᱢᱟᱱᱮ 1500 1500 ᱜᱨᱩᱯ ᱠᱟᱛᱮ ᱠᱚ ᱞᱟᱹᱲᱦᱟᱹᱭ ᱠᱟᱱ ᱛᱟᱦᱮᱸᱫ᱾ ᱱᱚᱰᱮ 1500 ᱜᱨᱩᱯ, ᱱᱟᱰᱮ 1500 ᱜᱨᱩᱯ, ᱚᱱᱠᱟ ᱜᱨᱩᱯ ᱠᱟᱛᱮ ᱠᱚ ᱞᱟᱹᱲᱦᱟᱹᱭᱮᱫ ᱛᱟᱦᱮᱸᱫ᱾ ᱟᱨ ᱱᱚᱣᱟ ᱞᱟᱹᱲᱦᱟᱹᱭ ᱨᱮ ᱢᱟᱱᱮ ᱚᱱᱮ ᱠᱚ ᱢᱮᱱᱮᱫ ᱟᱠᱚᱣᱟᱜ ᱰᱮᱴᱟ ᱛᱮᱢᱟᱭ ᱞᱟᱹᱭᱮᱜᱼᱟ 15,000, ᱠᱤᱱᱛᱩ ᱵᱤᱥᱛᱤ ᱠᱚ ᱜᱚᱡ ᱟᱠᱟᱱᱟ, ᱦᱤᱥᱟᱹᱵ ᱵᱟᱹᱱᱩᱜᱼᱟ᱾ ᱪᱮᱠᱟᱛᱮ ᱥᱮ ᱚᱱᱟ ᱰᱮᱴᱟ ᱦᱚᱸ ᱟᱠᱚ ᱜᱮᱠᱚ ᱵᱮᱱᱟᱣ ᱟᱠᱟᱫᱼᱟ᱾ ᱟᱵᱚᱨᱮᱱ ᱦᱚᱲ ᱢᱟ ᱚᱞ ᱛᱚᱞ ᱵᱟᱭ ᱛᱟᱦᱮᱸ ᱠᱟᱱᱟ, ᱢᱮᱱᱠᱷᱟᱱ ᱰᱮᱴᱟ ᱵᱟᱝᱠᱚ ᱵᱮᱱᱟᱣ ᱟᱠᱟᱫ᱾ ᱚᱱᱟᱛᱮ 15,000 ᱠᱷᱚᱱ ᱫᱚ ᱵᱤᱥᱛᱤ ᱜᱮᱠᱚ ᱜᱚᱡ ᱟᱠᱟᱱᱟ᱾ ᱱᱩᱠᱩ ᱢᱤᱫᱴᱟᱝ ᱠᱚ ᱞᱟᱹᱭᱮᱜᱼᱟ, ᱠᱚᱢ ᱠᱟᱛᱮ ᱠᱚ ᱞᱟᱹᱭ᱾ ᱟᱨ ᱵᱟᱲᱟᱭᱟᱯᱮ, ᱥᱟᱨᱟ ᱜᱷᱟᱹᱲᱤᱡ ᱥᱚᱨᱠᱟᱨ ᱦᱚᱲ ᱫᱚ ᱠᱚᱢ ᱠᱟᱛᱮ ᱜᱮ ᱱᱚᱝᱠᱟᱱ ᱜᱩᱡᱩᱜ ᱰᱮᱴᱟ ᱠᱚᱫᱚ ᱠᱚ ᱞᱟᱹᱭᱟ, ᱦᱮᱸ ᱪᱮ, ᱢᱤᱫᱴᱟᱝ ᱢᱚᱦᱚᱞ ᱱᱚᱨᱢᱟᱞᱚᱜ ᱢᱟ ᱢᱮᱱᱛᱮ᱾ ᱚᱱᱟ ᱞᱟᱹᱲᱦᱟᱹᱭ, ᱢᱟᱱᱮ ᱢᱚᱦᱚᱞ, ᱞᱟᱹᱲᱦᱟᱹᱭ ᱨᱮᱱᱟᱝ ᱢᱚᱦᱚᱞ ᱨᱮ ᱪᱮᱫ ᱞᱮᱠᱟ ᱛᱟᱦᱮᱱᱟ ᱟᱹᱵᱤᱱ ᱵᱟᱲᱟᱭ ᱫᱟᱲᱮᱭᱟᱜᱼᱟ, ᱦᱮᱸ ᱪᱮ᱾ ᱚᱱᱟ ᱠᱚ ᱡᱟᱦᱟᱸ ᱛᱤᱨᱮ ᱪᱟᱵᱟᱭᱮᱫ ᱠᱟᱱᱟ, ᱞᱟᱹᱲᱦᱟᱹᱭ ᱠᱚ ᱪᱟᱵᱟᱜ ᱠᱟᱱᱟ, ᱟᱨ ᱢᱟᱱᱮ ᱟᱵᱚᱨᱮᱱ ᱟᱹᱜᱩᱣᱟᱹᱱᱫᱟᱨ ᱠᱚᱠᱚ ᱜᱚᱡᱮᱫ ᱠᱚᱣᱟ, ᱟᱨ ᱟᱠᱚ ᱢᱤᱫᱴᱟᱝ ᱥᱟᱱᱛᱟᱞ ᱯᱟᱨᱜᱟᱱᱟ ᱠᱚ ᱮᱢᱟᱵᱚᱱ ᱠᱟᱱᱟ᱾ ᱥᱟᱱᱛᱟᱞ ᱯᱟᱨᱜᱟᱱᱟ ᱵᱚᱱ ᱧᱟᱢ ᱟᱠᱟᱫ ᱢᱮᱱᱛᱮ ᱱᱤᱛᱚᱝ ᱟᱵᱚ ᱨᱟᱹᱥᱠᱟᱹᱜ ᱫᱚ ᱠᱳᱭ ᱢᱚᱛᱞᱚᱵ ᱵᱟᱝ ᱠᱟᱱᱟ᱾ ᱵᱩᱡᱷᱟᱹᱣᱮᱫ ᱵᱤᱱ? ᱥᱤᱫᱩ ᱠᱟᱹᱱᱦᱩ ᱪᱟᱸᱫᱽ ᱵᱷᱟᱭᱨᱚᱵ ᱛᱮᱠᱚ ᱫᱚ ᱥᱟᱱᱛᱟᱞ ᱯᱟᱨᱜᱟᱱᱟ ᱫᱚ ᱵᱟᱝ ᱠᱚ ᱠᱚᱠᱚᱭ ᱠᱟᱱ ᱛᱟᱦᱮᱸᱫ᱾ ᱱᱚᱣᱟ ᱴᱷᱟᱹᱣᱠᱟᱹ ᱵᱟᱲᱟᱭ ᱫᱚᱨᱠᱟᱨ ᱠᱟᱱᱟ᱾ ᱟᱠᱚ ᱫᱚ ᱟᱞᱮ ᱯᱩᱨᱟᱹ ᱥᱣᱟᱫᱷᱤᱱ, ᱥᱟᱱᱛᱟᱞ ᱯᱟᱨᱜᱟᱱᱟ ᱟᱠᱴ ᱫᱚ ᱵᱟᱝ ᱜᱮ, ᱟᱠᱚ ᱫᱚ ᱯᱩᱨᱟᱹ ᱥᱣᱟᱫᱷᱤᱱ ᱟᱞᱮ ᱫᱚ ᱫᱚᱨᱠᱟᱨ ᱟᱞᱮ ᱠᱟᱱᱟ᱾ ᱵᱷᱚᱜᱽᱱᱟᱰᱤ ᱨᱮ ᱡᱟᱣᱨᱟ ᱠᱟᱛᱮ ᱟᱠᱚ ᱟᱞᱮ ᱫᱚ ᱥᱣᱟᱫᱷᱤᱱ ᱜᱮᱭᱟᱞᱮ ᱢᱮᱱᱛᱮ ᱠᱚ ᱜᱷᱳᱥᱚᱱᱟ ᱞᱮᱫᱟ᱾ ᱵᱩᱡᱷᱟᱹᱣ ᱪᱮ? ᱜᱷᱳᱥᱚᱱᱟ ᱞᱮᱫᱟ ᱠᱚ ᱯᱩᱨᱟᱹ ᱠᱷᱳᱞᱟ ᱠᱷᱩᱞᱤ, ᱟᱞᱮ ᱫᱚ ᱤᱱᱰᱤᱯᱮᱱᱰᱮᱱᱴ ᱜᱮᱭᱟᱞᱮ, ᱟᱯᱮᱭᱟᱜ ᱥᱟᱥᱚᱱ ᱨᱮᱫᱚ ᱵᱟᱹᱱᱩᱜ ᱞᱮᱭᱟ, ᱱᱚᱝᱠᱟ ᱜᱷᱳᱥᱚᱱᱟ ᱦᱚᱸᱠᱚ ᱜᱷᱳᱥᱚᱱᱟ ᱞᱮᱫᱟ᱾ ᱢᱮᱱᱠᱷᱟᱱ ᱱᱤᱛᱚᱝ ᱟᱵᱚ ᱚᱱᱟ ᱵᱟᱲᱟᱭ ᱫᱚᱨᱠᱟᱨ ᱫᱚ, ᱟᱵᱚ ᱡᱟᱦᱟᱸ ᱴᱟᱨᱜᱮᱴ ᱛᱟᱦᱮᱸ ᱠᱟᱱᱟ ᱥᱤᱫᱩ ᱠᱟᱹᱱᱦᱩ ᱪᱟᱸᱫᱽ ᱵᱷᱳᱭᱨᱳᱵ ᱛᱮᱠᱚᱣᱟᱜ, ᱡᱟᱦᱟᱸ ᱡᱚᱥ ᱛᱟᱦᱮᱸ ᱠᱟᱱᱟ, ᱛᱚ ᱟᱞᱮ ᱟᱹᱯᱱᱟᱹᱛᱚᱜᱼᱟ ᱞᱮ, ᱚᱱᱟ ᱢᱟ ᱵᱟᱭ ᱦᱩᱭ ᱞᱮᱱᱟ᱾ ᱚᱫᱷᱤᱠᱟᱨ ᱠᱚ ᱮᱢᱟᱫ ᱯᱮᱭᱟ, ᱚᱫᱷᱤᱠᱟᱨ ᱠᱚ ᱮᱢᱟᱫ ᱵᱚᱱᱟ, ᱢᱮᱱᱫᱚ ᱡᱟᱦᱟᱸ ᱴᱟᱨᱜᱮᱴ ᱠᱷᱚᱱ ᱴᱟᱨᱜᱮᱴ ᱵᱟᱝ ᱯᱩᱨᱟᱹᱣ ᱠᱟᱛᱮ ᱠᱤᱪᱷᱤ ᱡᱤᱱᱤᱥ ᱮᱢ ᱠᱟᱛᱮ ᱚᱱᱟ ᱫᱚ ᱩᱱᱤ ᱦᱚᱲ ᱫᱚ ᱫᱟᱵᱟᱣ ᱥᱟᱭᱤᱰ ᱮᱢ᱾ ᱟᱹᱜᱩᱣᱟᱹᱱ ᱫᱷᱟᱨᱮ ᱢᱟᱠᱚ ᱜᱚᱡ ᱠᱮᱫ ᱠᱚᱣᱟ, ᱮᱱᱠᱷᱟᱱ ᱫᱚ ᱱᱩᱠᱩ ᱦᱚᱲ ᱩᱱᱟᱹᱜ ᱫᱩᱨᱚᱫᱨᱤᱥᱴᱤ ᱦᱚᱭᱛᱳ ᱵᱟᱭ ᱛᱟᱦᱮᱸ ᱫᱟᱲᱮ ᱠᱚᱣᱟ ᱪᱮ ᱟᱨᱦᱚᱸ ᱞᱟᱹᱲᱦᱟᱹᱭ ᱵᱷᱤᱛᱤᱨ ᱨᱮ ᱟᱹᱰᱤ ᱠᱚ ᱠᱚᱢᱡᱳᱨ ᱩᱛᱟᱹᱨ ᱠᱚᱜᱼᱟ᱾ ᱟᱹᱰᱤ ᱜᱟᱱ ᱦᱚᱲ ᱠᱚ ᱜᱚᱡ ᱮᱱᱟ, ᱠᱚᱢᱡᱳᱨᱤ ᱠᱚᱣᱟ, ᱯᱩᱨᱟᱹ ᱴᱤᱢ ᱪᱷᱤᱱ ᱪᱷᱚᱛᱚᱨ ᱩᱛᱟᱹᱨ ᱠᱚᱜᱼᱟ᱾ ᱡᱟᱦᱟᱸ 1500 2000 ᱠᱟᱛᱮ ᱴᱤᱢ ᱠᱚ ᱛᱟᱦᱮᱸ ᱠᱟᱱᱟ, ᱚᱱᱟ ᱴᱤᱢ ᱪᱷᱤᱱ ᱪᱷᱚᱛᱚᱨ ᱩᱛᱟᱹᱨ ᱠᱚᱜᱼᱟ᱾ ᱟᱨ ᱚᱸᱰᱮ ᱢᱟᱲᱟᱝ ᱥᱮᱫ ᱞᱟᱦᱟ ᱞᱟᱹᱜᱤᱫ ᱦᱚᱲ ᱜᱮ ᱵᱟᱝ ᱠᱚ ᱛᱟᱦᱮᱸ ᱠᱚᱜᱼᱟ᱾ ᱦᱚᱭᱛᱳ ᱟᱵᱚᱨᱮᱱ ᱦᱚᱲ ᱚᱱᱠᱟᱱ ᱢᱟᱱᱮ ᱤᱭᱟᱹᱨᱮ ᱯᱚᱨᱤᱥᱛᱷᱤᱛᱤ ᱨᱮ ᱧᱩᱨ ᱠᱟᱛᱮ ᱦᱚᱸ ᱱᱚᱣᱟ ᱢᱤᱫᱴᱟᱝ ᱠᱚ ᱥᱣᱤᱠᱟᱨ ᱟᱠᱟᱫ ᱜᱮᱭᱟ, ᱱᱚᱣᱟ ᱡᱟᱦᱟᱸ ᱥᱟᱱᱛᱟᱲ ᱯᱟᱨᱜᱟᱱᱟ ᱟᱠᱴ ᱠᱚᱵᱚ ᱢᱮᱱᱮᱜᱼᱟ, ᱡᱟᱦᱟᱸ 5500 ᱵᱚᱨᱜᱚ ᱢᱤᱞ ᱠᱷᱮᱛᱨᱚ ᱨᱮᱠᱚ ᱵᱮᱱᱟᱣ ᱠᱮᱜᱼᱟ᱾ ᱱᱚᱣᱟ ᱵᱚ ᱟᱯᱱᱟᱨ ᱟᱠᱟᱫ ᱜᱮᱭᱟ, ᱢᱮᱱᱠᱷᱟᱱ ᱚᱱᱟ ᱡᱟᱦᱟᱸ ᱴᱟᱨᱜᱮᱴ ᱛᱟᱦᱮᱸ ᱠᱟᱱᱟ, ᱚᱱᱟ ᱫᱚ ᱵᱟᱭ ᱥᱟᱠᱥᱮᱥ ᱞᱮᱱᱟ᱾ ᱟᱨ ᱚᱱᱟ ᱵᱟᱭ ᱥᱟᱠᱥᱮᱥ ᱞᱮᱱᱠᱷᱟᱱ ᱫᱚ ᱚᱱᱟ ᱱᱤᱛᱚᱝ ᱟᱵᱚᱣᱟᱜ ᱠᱟᱹᱢᱤ ᱠᱟᱱᱟ ᱦᱤᱱᱟᱹᱝ, ᱵᱩᱡᱷᱟᱹᱣ ᱪᱮ? ᱟᱵᱚᱣᱟᱜ ᱠᱟᱹᱢᱤ ᱠᱟᱱᱟ᱾ ᱫᱚ ᱟᱵᱚᱨᱮᱱ ᱟᱜᱟᱢ, ᱢᱟᱱᱮ ᱟᱵᱚᱨᱮᱱ ᱢᱟᱱᱮ ᱟᱵᱚᱨᱮᱱ ᱢᱟᱱᱮ ᱦᱟᱯᱲᱟᱢ ᱠᱚ ᱱᱚᱝᱠᱟ ᱠᱚ ᱞᱟᱹᱲᱦᱟᱹᱭ ᱟᱠᱟᱱ ᱛᱟᱦᱮᱸᱫ, ᱵᱟᱝ ᱠᱚ ᱥᱟᱠᱥᱮᱥ ᱞᱮᱱᱟ, ᱟᱠᱚ ᱟᱵᱚ ᱠᱚ ᱵᱷᱩᱛᱟᱹᱣ ᱟᱠᱟᱫ ᱵᱚᱱᱟ᱾ ᱱᱚᱣᱟ ᱱᱤᱛᱚᱝ ᱪᱟᱨᱪᱟ ᱦᱩᱭᱩᱜ ᱫᱚᱨᱠᱟᱨ ᱠᱟᱱᱟ ᱦᱩᱞ ᱢᱟᱦᱟ ᱠᱚᱨᱮ᱾ ᱱᱚᱣᱟ ᱟᱨ ᱚᱱᱟ ᱛᱮᱜᱮ ᱪᱚᱝ ᱡᱟᱦᱟᱸ ᱛᱤᱱᱟᱹᱝ ᱟᱠᱴ ᱠᱚ ᱮᱢᱟᱫ ᱵᱚᱱ ᱨᱮᱦᱚᱸ ᱜᱮ ᱟᱵᱚᱣᱟᱜ ᱪᱮᱫ ᱦᱚᱸ ᱵᱷᱟᱹᱞᱟᱹᱭ ᱜᱮ ᱵᱟᱭ ᱦᱩᱭ ᱞᱮᱱᱟ, ᱪᱮᱫ ᱦᱚᱸ ᱢᱟᱱᱮ ᱢᱟᱲᱟᱝ ᱥᱮᱫ ᱞᱟᱦᱟ ᱜᱮ ᱵᱟᱭ ᱦᱩᱭ ᱞᱮᱱᱟ, ᱵᱚᱨᱚᱝ ᱟᱨᱦᱚᱸ ᱟᱵᱚᱣᱟᱜ ᱯᱚᱨᱤᱪᱚᱭ ᱠᱚᱵᱚ ᱢᱟᱱᱮ ᱪᱟᱵᱟ ᱤᱫᱤ ᱠᱮᱜᱼᱟ ᱵᱟᱹᱭ ᱵᱟᱹᱭ ᱛᱮ, ᱪᱟᱵᱟ ᱤᱫᱤᱭᱮᱱᱟ ᱵᱟᱹᱭ ᱵᱟᱹᱭ ᱛᱮ ᱯᱚᱨᱤᱪᱚᱭ ᱛᱟᱵᱚ, ᱚᱛ ᱦᱟᱥᱟ ᱠᱚ ᱨᱮᱡ ᱤᱫᱤ ᱠᱮᱫ ᱵᱚᱱᱟ ᱵᱟᱹᱭ ᱵᱟᱹᱭ ᱛᱮ᱾ ᱟᱠᱚ ᱩᱱ ᱜᱷᱟᱹᱲᱤᱡ ᱫᱚ ᱱᱚᱣᱟ ᱵᱮᱥ ᱴᱷᱤᱠ ᱠᱚ ᱵᱟᱲᱟᱭ ᱞᱮᱜᱼᱟ, ᱫᱚ ᱟᱞᱮ ᱫᱚ ᱥᱚᱛᱚᱱᱛᱨᱚᱛᱟ ᱡᱩᱫᱤ ᱵᱟᱠᱚ ᱮᱢᱟ ᱞᱮᱭᱟ, ᱯᱩᱨᱟᱹ ᱟᱹᱯᱱᱟᱹᱛ ᱡᱩᱫᱤ ᱟᱞᱮ ᱢᱤᱫᱴᱟᱝ, ᱟᱞᱮ ᱥᱚᱢᱩᱦᱚ ᱫᱚ ᱟᱵᱚ ᱡᱟᱦᱟᱸ ᱛᱤᱱᱟᱹᱝ ᱥᱟᱱᱛᱟᱲᱤ ᱴᱨᱟᱭᱤᱵ ᱵᱚ ᱢᱮᱱᱮᱜᱼᱟ, ᱥᱟᱱᱛᱟᱲᱤ ᱥᱟᱞᱟᱜ ᱠᱚ ᱦᱤᱡᱩᱜ ᱠᱟᱱ ᱴᱨᱟᱭᱤᱵ ᱠᱚ, ᱩᱱᱠᱩ ᱴᱨᱟᱭᱤᱵ ᱠᱚ ᱡᱩᱫᱤ ᱢᱤᱫᱴᱟᱝ ᱟᱹᱯᱱᱟᱹᱛ ᱵᱟᱠᱚ ᱮᱢᱟ ᱠᱚᱣᱟ, ᱮᱱᱠᱷᱟᱱ ᱟᱠᱚᱣᱟᱜ ᱟᱭᱰᱮᱱᱴᱤᱴᱤ ᱦᱚᱸ ᱪᱟᱵᱟᱜᱼᱟ, ᱟᱠᱚᱣᱟᱜ ᱚᱛ ᱦᱟᱥᱟ ᱦᱚᱸ ᱪᱟᱵᱟᱜᱼᱟ, ᱟᱨ ᱟᱠᱚ ᱪᱮᱛᱟᱱ ᱨᱮᱫᱚ ᱩᱱᱠᱩ ᱵᱟᱦᱨᱮ ᱠᱷᱚᱱ, ᱵᱟᱦᱨᱮ ᱨᱮᱱ ᱦᱚᱲ ᱜᱮᱠᱚ ᱦᱩᱠᱩᱢᱟ᱾ ᱱᱚᱣᱟ ᱟᱠᱚ ᱠᱚ ᱵᱟᱲᱟᱭ ᱴᱷᱤᱠ ᱞᱮᱜᱼᱟ᱾ ᱚᱱᱟ ᱛᱮᱜᱮ ᱟᱠᱚ ᱫᱚ ᱟᱹᱯᱱᱟᱹᱛ ᱞᱟᱹᱜᱤᱫ ᱠᱚ ᱞᱟᱹᱲᱦᱟᱹᱭ ᱠᱟᱱ ᱛᱟᱦᱮᱸ ᱫᱚ᱾ ᱢᱮᱱᱠᱷᱟᱱ ᱟᱹᱯᱱᱟᱹᱛ ᱫᱚ ᱵᱟᱝ ᱮᱢ ᱠᱟᱛᱮ ᱠᱤᱪᱷᱩ ᱠᱤᱪᱷᱩ ᱚᱫᱷᱤᱠᱟᱨ ᱠᱚ ᱮᱢᱟᱫ ᱵᱚᱱᱟ, ᱚᱱᱟ ᱚᱫᱷᱤᱠᱟᱨ ᱦᱚᱸ ᱵᱷᱮᱞᱩᱞᱮᱥ ᱮᱱᱟ᱾ ᱡᱟᱦᱟᱸ ᱛᱤᱱᱟᱹᱝ ᱟᱭᱤᱱ ᱜᱮ ᱢᱮᱱᱟᱜ ᱟᱠᱟᱫ, ᱟᱭᱤᱱ ᱪᱟᱹᱞᱩ ᱨᱮᱱᱟᱝ ᱫᱟᱲᱮ ᱫᱚ ᱟᱠᱚ ᱴᱷᱮᱱ ᱜᱮ ᱛᱟᱦᱮᱸᱭᱮᱱᱟ, ᱟᱵᱚ ᱴᱷᱮᱱ ᱫᱚ ᱵᱟᱭ ᱛᱟᱦᱮᱱᱟ᱾ ᱱᱚᱣᱟ ᱵᱟᱲᱟᱭ ᱵᱤᱱ᱾ ᱟᱭᱤᱱ ᱢᱤᱫᱴᱟᱝ ᱟᱠᱚ ᱜᱮᱠᱚ ᱪᱟᱹᱞᱩᱭᱟ, ᱟᱢ ᱫᱚ ᱵᱟᱢ ᱪᱟᱹᱞᱩᱭᱟ᱾ ᱟᱠᱚ ᱚᱠᱟ ᱨᱮᱠᱚ ᱠᱩᱥᱤᱜᱼᱟ ᱚᱸᱰᱮ ᱠᱚ ᱪᱟᱹᱞᱩᱭᱟ, ᱚᱠᱟᱨᱮ ᱵᱟᱠᱚ ᱠᱩᱥᱤᱜᱼᱟ ᱚᱸᱰᱮ ᱫᱚᱠᱚ ᱰᱟᱭᱵᱷᱟᱨᱴ ᱠᱟᱜᱼᱟ ᱵᱟ ᱰᱤᱞᱮᱭᱟᱠᱚ, ᱠᱟᱹᱢᱤ ᱨᱮ ᱵᱟᱠᱚ ᱞᱟᱜᱟᱣᱟ᱾ ᱟᱠᱚᱣᱟᱜ ᱛᱤ ᱨᱮ ᱢᱮᱱᱟᱜᱼᱟ ᱪᱮ ᱟᱭᱤᱱ ᱪᱟᱹᱞᱩ ᱨᱮᱱᱟᱜ ᱚᱫᱷᱤᱠᱟᱨ ᱫᱚ᱾ ᱮᱱᱠᱷᱟᱱ ᱟᱡ ᱚᱠᱟᱨᱮ, ᱟᱡ ᱫᱚ ᱵᱟᱭ ᱪᱟᱦᱟᱣᱟ ᱛᱚ ᱱᱚᱰᱮ ᱢᱤᱫᱴᱟᱝ ᱟᱭᱤᱱ ᱠᱟᱨᱡᱚᱠᱟᱨᱤ ᱢᱟ ᱢᱮᱱᱛᱮ᱾ ᱟᱡ ᱚᱱᱟ ᱵᱟᱭ ᱩᱭᱦᱟᱹᱨᱚᱜᱼᱟ ᱱᱚᱰᱮ ᱠᱟᱨᱡᱚᱠᱟᱨᱤ ᱢᱟ᱾ ᱟᱡᱟᱜ ᱛᱤᱨᱮ ᱛᱟᱦᱮᱸᱭᱮᱱ ᱫᱚ ᱚᱱᱟ ᱢᱟ, ᱮᱱᱠᱷᱟᱱ ᱚᱠᱟ ᱞᱮᱠᱟ ᱩᱱᱤ ᱪᱟᱹᱞᱩᱭᱟ? ᱛᱚ ᱚᱱᱟᱛᱮ ᱟᱭᱤᱱ ᱠᱚ ᱵᱮᱱᱟᱣ ᱠᱚᱜ ᱨᱮᱦᱚᱸ ᱪᱮ ᱚᱫᱷᱤᱠᱟᱨ ᱠᱚ ᱮᱢᱟᱫ ᱵᱚᱱ ᱨᱮᱦᱚᱸ, ᱚᱱᱟ ᱫᱚ ᱵᱟᱵᱚ ᱧᱟᱢ ᱫᱟᱲᱮᱭᱟᱫᱟ ᱚᱫᱷᱤᱠᱟᱨ ᱫᱚ᱾ ᱚᱫᱷᱤᱠᱟᱨ ᱠᱚ ᱮᱢᱟᱫ ᱵᱚᱱ ᱨᱮᱦᱚᱸ ᱚᱫᱷᱤᱠᱟᱨ ᱫᱚ ᱵᱟᱵᱚ ᱧᱟᱢ ᱫᱟᱲᱮᱭᱟᱫᱟ᱾ ᱚᱱᱟ ᱤᱫᱤ ᱠᱟᱛᱮ ᱱᱤᱛᱚᱝ ᱦᱚᱸ ᱛᱟᱵᱚ ᱚᱵᱚᱥᱛᱷᱟ ᱫᱚ ᱱᱚᱝᱠᱟ ᱢᱮᱱᱟᱜᱼᱟ, ᱡᱟᱭᱜᱟ ᱡᱟᱭᱜᱟ ᱨᱮ ᱚᱛ ᱦᱟᱥᱟ ᱠᱚ ᱨᱮᱡ ᱦᱚᱪᱚᱭᱮᱫ ᱵᱚᱱᱟ, ᱨᱮᱡᱮᱫ ᱵᱚᱱᱟ᱾ ᱟᱹᱰᱤᱜᱟᱱ ᱥᱴᱮᱴ ᱠᱚᱨᱮ ᱢᱟᱱᱮ ᱟᱹᱫᱤᱵᱟᱹᱥᱤᱭᱟᱜ ᱦᱟᱥᱟ ᱫᱚ ᱵᱟᱯᱮ ᱠᱤᱨᱤᱧ ᱫᱟᱲᱮᱭᱟᱜᱼᱟ, ᱱᱚᱝᱠᱟ ᱠᱚ ᱱᱤᱭᱚᱢ ᱠᱚ ᱵᱮᱱᱟᱣ ᱠᱮᱜᱼᱟ, ᱢᱮᱱᱠᱷᱟᱱ ᱚᱠᱟ ᱞᱮᱠᱟᱛᱮ ᱠᱤᱨᱤᱧ ᱫᱟᱲᱮᱭᱟᱜᱼᱟᱭ ᱚᱱᱟ ᱦᱚᱸ ᱢᱤᱫᱴᱟᱝ ᱚᱸᱰᱮ ᱦᱚᱨ ᱠᱚ ᱵᱮᱱᱟᱣ ᱠᱮᱜᱼᱟ᱾ ᱵᱩᱡᱷᱟᱹᱣ ᱪᱮ? ᱚᱠᱟ ᱞᱮᱠᱟ ᱠᱷᱟᱱᱮ ᱠᱤᱨᱤᱧ ᱫᱟᱲᱮᱭᱟᱜᱼᱟ, ᱱᱚᱣᱟ ᱦᱚᱸ ᱢᱤᱫᱴᱟᱝ ᱦᱚᱨ ᱠᱚ ᱵᱮᱱᱟᱣ ᱠᱮᱜᱼᱟ᱾ ᱟᱨ ᱡᱟᱦᱟᱸ ᱛᱤᱱᱟᱹᱝ ᱤᱱᱞᱤᱜᱟᱞ ᱠᱟᱛᱮ ᱦᱚᱸ ᱠᱤᱨᱤᱧᱚᱜ ᱠᱟᱱᱟ᱾ ᱟᱨ ᱢᱤᱫᱴᱟᱝ ᱤᱢᱯᱚᱨᱴᱮᱱᱴ ᱠᱟᱛᱷᱟ ᱫᱮᱵᱟᱥᱤᱥ, ᱛᱟᱨᱯᱚᱨᱮ ᱱᱟᱦᱟᱜ ᱟᱹᱵᱤᱱ ᱢᱟᱱᱮ ᱟᱜᱟᱢ, ᱢᱟᱱᱮ ᱢᱟᱲᱟᱝ ᱠᱩᱠᱞᱤ ᱞᱤᱧ ᱤᱭᱟᱹ ᱦᱚᱪᱚ ᱵᱤᱱᱟ᱾ ᱟᱨ ᱢᱤᱫᱴᱟᱝ ᱤᱢᱯᱚᱨᱴᱮᱱᱴ ᱠᱟᱛᱷᱟ, ᱟᱵᱚ ᱱᱚᱣᱟ ᱯᱟᱞᱮ ᱚᱠᱟ ᱥᱴᱮᱡᱽ ᱠᱚᱨᱮ ᱦᱚᱸ ᱵᱟᱭ ᱪᱟᱨᱪᱟᱜᱼᱟ᱾ ᱡᱟᱦᱟᱸ ᱛᱤᱨᱮ ᱥᱟᱱᱛᱟᱲ ᱯᱟᱨᱜᱟᱱᱟ ᱨᱮᱱᱟᱝ ᱡᱟᱦᱟᱸ ᱞᱟᱹᱲᱦᱟᱹᱭ, ᱥᱤᱫᱩ ᱠᱟᱹᱱᱦᱩ ᱟᱹᱭᱩᱨ ᱛᱮ ᱡᱟᱦᱟᱸ ᱞᱟᱹᱲᱦᱟᱹᱭ ᱦᱩᱭᱩᱜ ᱠᱟᱱ ᱛᱟᱦᱮᱸ, ᱱᱚᱣᱟ ᱞᱟᱹᱲᱦᱟᱹᱭ ᱵᱟᱝ ᱠᱚ ᱫᱚᱢᱚᱱ ᱫᱟᱲᱮᱭᱟᱜ ᱤᱫᱤ ᱠᱟᱛᱮ ᱱᱩᱭ ᱪᱮᱫ ᱮ ᱪᱤᱠᱟ ᱠᱮᱜᱼᱟ ᱤᱥᱴ ᱤᱱᱰᱤᱭᱟ ᱠᱳᱢᱯᱟᱱᱤ? ᱱᱩᱭ ᱢᱩᱨᱥᱤᱫᱟᱵᱟᱫᱽ ᱠᱷᱚᱱ ᱱᱚᱵᱟᱵ ᱨᱤᱱ ᱥᱚᱭᱱᱤᱠ ᱮ ᱦᱚᱦᱚᱣᱟᱫ ᱠᱚ ᱛᱟᱦᱮᱸᱫ ᱩᱱ ᱚᱠᱛᱚ᱾ ᱵᱩᱡᱷᱟᱹᱣ ᱪᱮ? ᱢᱩᱨᱥᱤᱫᱟᱵᱟᱫᱽ ᱠᱷᱚᱱ ᱱᱚᱵᱟᱵ ᱠᱚᱨᱮᱱ ᱥᱚᱭᱱᱤᱠ ᱮ ᱦᱚᱦᱚᱣᱟᱫ ᱠᱚ ᱛᱟᱦᱮᱸ ᱫᱚ, ᱟᱨ ᱥᱛᱷᱟᱱᱤᱭᱚ ᱡᱚᱢᱤᱫᱟᱨ ᱠᱚᱨᱮᱱ ᱦᱚᱸ ᱥᱚᱭᱱᱤᱠ ᱠᱚᱠᱚ ᱥᱟᱢᱤᱞ ᱞᱮᱱᱟ ᱟᱠᱚ ᱯᱟᱥᱴᱟ ᱨᱮ, ᱟᱵᱚᱣᱟᱜ ᱵᱤᱨᱳᱫᱷ ᱨᱮ᱾ ᱵᱩᱡᱷᱟᱹᱣ ᱪᱮ? ᱢᱩᱨᱥᱤᱫᱟᱵᱟᱫᱽ ᱨᱤᱱ ᱱᱚᱵᱟᱵ ᱠᱚᱫᱚ ᱡᱮᱛᱮ ᱢᱩᱥᱞᱤᱢ ᱦᱚᱲ ᱠᱚ ᱛᱟᱦᱮᱸ ᱠᱟᱱᱟ, ᱦᱮᱸ ᱪᱮ? ᱩᱱᱠᱩ ᱢᱩᱥᱞᱤᱢ ᱨᱤᱱ ᱜᱮ ᱱᱚᱵᱟᱵ ᱫᱚ, ᱩᱱᱠᱩ ᱦᱚᱸ ᱧᱮᱞ ᱠᱚᱢ, ᱩᱱᱠᱩ ᱢᱩᱥᱞᱤᱢ ᱦᱚᱸ ᱧᱮᱞ ᱠᱚᱢ ᱟᱵᱚᱣᱟᱜ ᱵᱤᱨᱳᱫᱷ ᱨᱮᱠᱚ ᱞᱟᱹᱲᱦᱟᱹᱭ ᱟᱠᱟᱫᱼᱟ, ᱵᱨᱤᱴᱤᱥ ᱥᱟᱞᱟᱜ ᱢᱮᱥᱟ ᱠᱟᱛᱮ ᱟᱵᱚᱣᱟᱜ ᱞᱟᱹᱲᱦᱟᱹᱭ ᱫᱚᱢᱚᱱ ᱨᱮᱠᱚ ᱢᱮᱥᱟ ᱟᱠᱟᱱᱟ᱾ ᱵᱩᱡᱷᱟᱹᱣ ᱪᱮ? ᱟᱨ ᱩᱱᱠᱩ ᱢᱩᱥᱞᱤᱢ ᱦᱚᱲ ᱜᱮ ᱱᱤᱛᱚᱝ ᱦᱚᱸ ᱟᱵᱚᱣᱟᱜ ᱚᱛ ᱦᱟᱥᱟ ᱠᱚ ᱠᱚᱵᱡᱟᱭᱮᱫ ᱜᱮᱭᱟ ᱥᱟᱱᱛᱟᱲ ᱯᱟᱨᱜᱟᱱᱟ ᱨᱮ᱾ ᱵᱩᱡᱷᱟᱹᱣ ᱪᱮ? ᱥᱟᱱᱛᱟᱲ ᱯᱟᱨᱜᱟᱱᱟ ᱨᱮᱠᱚ ᱠᱚᱵᱡᱟ ᱟᱠᱟᱫ ᱠᱷᱟᱱ ᱩᱱ ᱚᱠᱛᱚ ᱠᱚᱨᱮ ᱠᱷᱚᱱ ᱩᱱᱠᱩ ᱫᱚᱠᱚ ᱠᱚᱵᱡᱟ ᱟᱠᱟᱫᱼᱟ᱾ ᱦᱚᱲ ᱠᱚ ᱪᱷᱤᱱ ᱪᱷᱚᱛᱚᱨ ᱮᱱᱟ ᱞᱟᱹᱲᱦᱟᱹᱭ ᱨᱮ, ᱟᱨ ᱟᱠᱚ ᱦᱮᱡ ᱠᱟᱛᱮ ᱟᱹᱛᱩ ᱫᱤᱥᱚᱢ ᱠᱚᱠᱚ ᱵᱮᱱᱟᱣ ᱠᱮᱜᱼᱟ᱾ ᱟᱹᱛᱩ ᱫᱤᱥᱚᱢ ᱵᱮᱱᱟᱣ ᱠᱟᱛᱮ ᱚᱛ ᱦᱟᱥᱟ ᱟᱠᱚᱣᱟᱜ ᱠᱚ ᱠᱚᱵᱡᱟ ᱠᱮᱜᱼᱟ, ᱟᱨ ᱱᱤᱛᱚᱝ ᱦᱚᱸ ᱜᱮ ᱪᱟᱹᱞᱩ ᱟᱠᱟᱱ ᱜᱮᱭᱟ ᱠᱚᱵᱡᱟ᱾ ᱵᱩᱡᱷᱟᱹᱣ ᱪᱮ? ᱢᱟᱱᱮ ᱢᱩᱥᱞᱤᱢ ᱫᱣᱟᱨᱟ ᱦᱚᱸ᱾ ᱱᱚᱝᱠᱟ ᱢᱤᱫᱴᱟᱝ ᱟᱵᱚ ᱠᱚ ᱢᱟᱱᱮ ᱚᱛᱛᱟᱪᱟᱨ ᱦᱚᱪᱚ ᱟᱠᱟᱫ ᱵᱚᱱᱟ᱾ ᱮᱠᱟᱞ, ᱨᱚᱢᱮᱥ ᱜᱚᱢᱠᱮ, ᱱᱚᱰᱮ ᱠᱷᱚᱱᱟᱜ ᱱᱚᱣᱟ ᱠᱞᱤᱭᱟᱨ ᱵᱩᱡᱷᱟᱹᱣ ᱮᱱᱟ, ᱡᱟᱦᱟᱸ ᱞᱮᱠᱟ ᱱᱟᱨᱟ ᱠᱚ ᱮᱢᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱮᱠᱮᱵᱟᱨᱮ ᱯᱩᱨᱟᱹ ᱯᱷᱟᱞᱛᱩ ᱱᱟᱨᱟ ᱠᱟᱱᱟ᱾ ᱪᱮᱫᱟᱜ ᱥᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱵᱟᱝ ᱧᱮᱞᱚᱜ ᱠᱟᱱᱟ, ᱟᱵᱚᱣᱟᱜ ᱫᱤᱥᱚᱢ ᱨᱮ ᱢᱩᱥᱞᱟᱹ ᱠᱚᱣᱟᱜ ᱨᱟᱡᱽ, ᱪᱷᱟᱹᱛᱤᱠ ᱠᱚᱣᱟᱜ ᱨᱟᱡᱽ, ᱟᱨ ᱱᱚᱣᱟ ᱧᱮᱞᱚᱜ ᱠᱟᱱᱟ ᱯᱷᱟᱥᱴ ᱯᱚᱭᱮᱱᱴ᱾ ᱮᱱᱰ ᱥᱮᱠᱮᱱᱰ, ᱡᱟᱦᱟᱸ ᱞᱮᱠᱟᱢ ᱢᱮᱱ ᱠᱮᱫ ᱜᱮᱭᱟ ᱡᱮ ᱡᱟᱦᱟᱸ 1855 ᱨᱮ ᱡᱟᱦᱟᱸ ᱞᱟᱹᱲᱦᱟᱹᱭ ᱦᱩᱭ ᱞᱮᱱ ᱛᱟᱦᱮᱸᱫ ᱥᱤᱫᱩ ᱠᱟᱹᱱᱦᱩ ᱛᱟᱠᱚ, ᱪᱟᱸᱫᱽ ᱵᱷᱳᱭᱨᱳᱵ ᱛᱟᱠᱚ ᱠᱚ ᱡᱟᱦᱟᱸ ᱠᱚ ᱞᱟᱹᱲᱦᱟᱹᱭ ᱞᱮᱫᱟ, ᱱᱚᱣᱟ ᱞᱟᱹᱲᱦᱟᱹᱭ ᱫᱚ ᱛᱟᱦᱮᱸ ᱠᱟᱱᱟ ᱚᱫᱷᱤᱠᱟᱨ ᱞᱟᱹᱜᱤᱫ ᱫᱚ ᱵᱟᱝ ᱠᱟᱱᱟ, ᱟᱹᱯᱱᱟᱹᱛ ᱨᱮᱱᱟᱜ ᱞᱟᱹᱲᱦᱟᱹᱭ ᱛᱟᱦᱮᱸ ᱠᱟᱱᱟ᱾ ᱟᱵᱚ ᱢᱤᱫᱴᱟᱝ ᱯᱷᱨᱤᱰᱚᱢ ᱵᱚᱱ ᱧᱟᱢ ᱢᱟᱵᱚᱱ ᱡᱟᱦᱟᱸ ᱞᱮᱠᱟ᱾ ᱮᱱᱠᱷᱟᱱ ᱱᱚᱣᱟ ᱦᱚᱸ ᱵᱟᱝ ᱦᱩᱭ ᱞᱮᱱᱟ᱾ ᱮᱱᱠᱷᱟᱱ ᱛᱟᱦᱚᱞᱮ ᱱᱤᱛᱚᱜ ᱡᱟᱦᱟᱸ ᱞᱮᱠᱟ ᱱᱤᱛᱚᱜᱟᱜ ᱚᱠᱛᱚ ᱨᱮ ᱩᱱᱟᱹᱜ ᱨᱟᱹᱥᱠᱟᱹ, ᱩᱱᱟᱹᱜ ᱨᱚᱢᱚᱡᱽ, ᱱᱚᱜᱼᱚᱭ ᱦᱩᱞ ᱢᱟᱦᱟ ᱵᱟᱝ ᱠᱟᱛᱮᱫ ᱵᱩᱞ ᱢᱟᱦᱟ, ᱦᱚᱸᱜᱼᱚ ᱱᱟ ᱠᱚ ᱪᱮᱫᱟᱜ ᱧᱮᱞᱚᱜ ᱠᱟᱱᱟ? ᱧᱮᱞ ᱵᱤᱱ ᱦᱚᱲ, ᱱᱚᱣᱟ ᱡᱮ ᱟᱵᱚ ᱵᱷᱤᱛᱤᱨ ᱨᱮ ᱢᱤᱫᱴᱟᱝ ᱞᱟᱹᱲᱦᱟᱹᱭ ᱨᱮᱱᱟᱝ ᱢᱟᱭᱟᱢ ᱛᱟᱦᱮᱸ ᱠᱟᱱᱟ᱾ ᱦᱮᱸ ᱪᱮ? ᱟᱵᱚᱣᱟᱜ ᱤᱛᱤᱦᱟᱥ ᱫᱚᱭ ᱞᱟᱹᱭᱮᱜᱼᱟ, ᱟᱵᱚ ᱫᱚᱵᱚ ᱞᱟᱹᱲᱦᱟᱹᱭ ᱟᱠᱟᱫᱼᱟ, ᱟᱵᱚᱣᱟᱜ ᱢᱟᱭᱟᱢ ᱨᱮ ᱞᱟᱹᱲᱦᱟᱹᱭ ᱨᱮᱱᱟᱝ ᱤᱛᱤᱦᱟᱥ ᱢᱮᱱᱟᱜ ᱟᱠᱟᱫᱼᱟ᱾ ᱢᱮᱱᱠᱷᱟᱱ ᱱᱚᱣᱟ ᱞᱟᱹᱲᱦᱟᱹᱭ ᱨᱮᱱᱟᱝ ᱡᱚ ᱢᱟᱭᱟᱢ ᱨᱮ ᱛᱟᱦᱮᱸ ᱠᱟᱱᱟ, ᱱᱚᱣᱟ ᱵᱟᱹᱱᱩᱜᱼᱟ ᱟᱨ ᱱᱤᱛᱚᱝ ᱦᱚᱲ ᱴᱷᱮᱱ᱾ ᱪᱟᱵᱟ ᱟᱠᱟᱱᱟ, ᱢᱩᱪᱟᱹᱫ ᱟᱠᱟᱱᱟ᱾ ᱱᱤᱛᱚᱝ ᱠᱤᱪᱷᱩ ᱥᱚᱢᱚᱭ ᱢᱟᱲᱟᱝ ᱨᱮᱵᱤᱱ ᱢᱮᱱᱮᱫ ᱛᱟᱦᱮᱸᱫ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱡᱟᱦᱟᱸ ᱯᱷᱟᱞᱛᱩ ᱜᱮᱭᱟ, ᱱᱚᱣᱟ ᱫᱚ ᱯᱷᱟᱞᱛᱩ ᱫᱚ ᱵᱟᱝ ᱜᱮ᱾ ᱱᱚᱣᱟᱛᱮ ᱢᱤᱫᱴᱟᱝ ᱢᱳᱴᱤᱵᱷᱮᱴ ᱠᱚ ᱧᱟᱢᱮᱜᱼᱟ ᱦᱚᱲ, ᱵᱩᱡᱷᱟᱹᱣ ᱪᱮ? ᱟᱵᱚᱣᱟᱜ ᱫᱤᱥᱚᱢ ᱨᱮ ᱟᱵᱚᱣᱟᱜ ᱨᱟᱡᱽ ᱢᱤᱫᱴᱟᱝ ᱱᱟᱨᱟ ᱠᱚ ᱮᱢᱮᱜᱼᱟ, ᱠᱤᱱᱛᱩ ᱱᱚᱣᱟᱛᱮ ᱢᱤᱫᱴᱟᱝ ᱦᱚᱲ ᱢᱳᱴᱤᱵᱷᱮᱴ ᱠᱚ ᱧᱟᱢᱮᱜᱼᱟ᱾ ᱟᱨᱦᱚᱸ ᱦᱚᱭᱛᱚ ᱟᱨᱦᱚᱸ 50 ᱥᱟᱞ ᱵᱟᱥᱛᱚᱵ ᱪᱤᱛᱟᱹᱨ ᱢᱟ ᱠᱟᱱ᱾ ᱨᱚᱢᱮᱥ ᱜᱚᱢᱠᱮ, ᱟᱢ ᱡᱟᱦᱟᱸ ᱞᱮᱠᱟᱢ ᱞᱟᱹᱭᱫᱟ ᱡᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱱᱚᱣᱟᱛᱮ ᱢᱳᱴᱤᱵᱷᱮᱥᱚᱱ ᱠᱚ ᱧᱟᱢ ᱮᱫᱟ, ᱮᱠᱟᱞ ᱚᱥᱤᱠᱟᱹᱨ ᱨᱮᱭᱟᱜ ᱵᱟᱹᱪᱩᱜ ᱟᱠᱟᱫᱟ, ᱢᱮᱱᱠᱷᱟᱱ ᱵᱟᱥᱛᱚᱵ ᱪᱤᱛᱟᱹᱨ ᱛᱚ ᱚᱱᱟ ᱨᱮᱱᱟᱜ ᱩᱞᱴᱟᱹ ᱠᱟᱱᱟ᱾ ᱦᱮᱸ, ᱵᱟᱝ, ᱟᱵᱚ ᱵᱚ ᱢᱮᱱ ᱫᱟᱲᱮᱭᱟᱜᱼᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱟᱹᱱᱩᱜ ᱟᱠᱟᱫ, ᱵᱩᱡᱷᱟᱹᱣ ᱪᱮ? ᱠᱤᱱᱛᱩ ᱱᱚᱣᱟ ᱡᱮ ᱱᱟᱨᱟ, ᱢᱤᱫᱴᱟᱝ ᱱᱚᱣᱟ ᱫᱚ ᱢᱳᱴᱤᱵᱷᱮᱥᱚᱱᱟᱞ ᱱᱟᱨᱟ ᱠᱟᱱᱟ᱾ ᱚᱱᱠᱟᱜᱮ ᱡᱟᱦᱟᱸ ᱱᱤᱛᱚᱜ ᱦᱚᱸ ᱱᱟᱨᱟ ᱠᱚ ᱮᱢᱮᱫ ᱜᱮᱭᱟ, ᱤᱱᱠᱤᱞᱟᱵᱽ ᱡᱤᱱᱫᱟᱵᱟᱫᱽ, ᱦᱮᱸ, ᱵᱷᱚᱜᱚᱛ ᱥᱤᱝ ᱤᱱ ᱜᱷᱟᱹᱲᱤᱡ ᱡᱟᱦᱟᱸ ᱱᱟᱨᱟᱭ ᱮᱢ ᱞᱮᱜᱼᱟ, ᱚᱱᱟ ᱠᱚ ᱮᱢᱮᱫ ᱜᱮᱭᱟ᱾ ᱱᱚᱣᱟ ᱫᱚ ᱢᱤᱫᱴᱟᱝ ᱢᱳᱴᱤᱵᱷᱮᱴ ᱠᱚ ᱧᱟᱢᱮᱜᱼᱟ, ᱢᱮᱱᱠᱷᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱵᱟᱭ ᱦᱩᱭ ᱟᱠᱟᱱᱟ, ᱱᱚᱣᱟ ᱫᱚ ᱠᱞᱤᱭᱟᱨ ᱠᱟᱛᱷᱟ ᱠᱟᱱᱟ᱾ ᱟᱵᱚ ᱠᱤᱪᱷᱤ ᱠᱤᱪᱷᱤ ᱚᱫᱷᱤᱠᱟᱨ ᱠᱚ ᱮᱢᱟᱫ ᱵᱚᱱᱟ, ᱪᱮ ᱡᱟᱦᱟᱸ ᱠᱤᱪᱷᱤ ᱟᱭᱤᱱ ᱠᱟᱹᱱᱩᱱ ᱠᱚ ᱮᱢᱟᱫ ᱵᱚᱱᱟ, ᱢᱮᱱᱠᱷᱟᱱ ᱚᱱᱟ ᱟᱭᱤᱱ ᱠᱟᱹᱱᱩᱱ ᱫᱚ ᱟᱠᱚᱣᱟᱜ ᱛᱤ ᱨᱮᱜᱮ ᱛᱟᱦᱮᱸᱭᱮᱱᱟ, ᱟᱠᱚ ᱵᱟᱠᱚ ᱞᱟᱹᱜᱩᱭᱟ, ᱵᱟᱲᱟᱭ ᱠᱟᱛᱮ ᱜᱮ ᱵᱟᱠᱚ ᱞᱟᱹᱜᱩᱭᱟ᱾ ᱱᱤᱛᱚᱝ ᱟᱨᱦᱚᱸ ᱟᱵᱚᱥᱭᱚᱠ ᱠᱟᱱᱟ, ᱱᱚᱣᱟ ᱵᱩᱡᱷᱟᱹᱣ ᱫᱚᱨᱠᱟᱨ ᱦᱚᱲ, ᱱᱚᱣᱟ ᱦᱚᱲ ᱵᱟᱠᱚ ᱵᱩᱡᱷᱟᱹᱣᱟ᱾ ᱟᱨ ᱱᱩᱱᱟᱹᱜ ᱛᱟᱠᱚ ᱯᱟᱞᱮᱧ ᱵᱷᱟᱹᱵᱤᱭᱟ, ᱱᱚᱣᱟ ᱠᱟᱛᱷᱟ ᱨᱚᱲ ᱨᱮᱱᱟᱝ ᱥᱟᱦᱟᱥ ᱦᱚᱸ ᱵᱟᱭ ᱠᱩᱲᱟᱹᱜᱼᱟ᱾ ᱛᱚ ᱱᱤᱛᱚᱝ ᱦᱚᱸ ᱟᱵᱚᱥᱭᱚᱠ ᱠᱟᱱᱟ ᱢᱤᱫᱴᱟᱝ ᱥᱚᱛᱚᱱᱛᱨᱚᱛᱟ ᱞᱟᱹᱲᱦᱟᱹᱭ ᱨᱮᱱᱟᱝ ᱟᱵᱚᱥᱭᱚᱠ᱾ ᱵᱩᱡᱷᱟᱹᱣ ᱵᱤᱱ ᱛᱚ? ᱱᱤᱛᱚᱝ ᱦᱚᱸ ᱢᱤᱫᱴᱟᱝ ᱟᱹᱯᱱᱟᱹᱛ ᱨᱮᱱᱟᱝ ᱞᱟᱹᱲᱦᱟᱹᱭ ᱟᱵᱚᱥᱭᱚᱠ ᱢᱮᱱᱟᱜᱼᱟ᱾ ᱟᱵᱚ ᱢᱮᱱᱟ ᱯᱩᱨᱟᱹ ᱵᱷᱟᱨᱚᱛ ᱠᱷᱚᱱ ᱟᱞᱟᱜᱽ, ᱵᱟᱝ, ᱵᱷᱟᱨᱚᱛ ᱠᱷᱚᱱ ᱫᱚ ᱵᱟᱝ ᱜᱮ, ᱵᱷᱟᱨᱚᱛ ᱵᱷᱤᱛᱤᱨ ᱨᱮ ᱢᱤᱫᱴᱟᱝ ᱥᱚᱛᱚᱱᱛᱨᱚᱛᱟ ᱟᱞᱮ ᱫᱚ ᱮᱢᱟ ᱞᱮᱯᱮ, ᱱᱚᱣᱟ ᱟᱵᱚ ᱵᱚ ᱞᱟᱹᱲᱦᱟᱹᱭ ᱫᱟᱲᱮᱭᱟᱜᱼᱟ᱾ ᱵᱩᱡᱷᱟᱹᱣ ᱪᱮ? ᱵᱷᱟᱨᱚᱛ ᱠᱷᱚᱱ ᱟᱞᱟᱜᱽ ᱵᱚ ᱢᱮᱱᱠᱷᱟᱱ ᱯᱩᱨᱟᱹ ᱫᱤᱥᱚᱢ ᱦᱟᱹᱴᱤᱧ ᱦᱚᱲ ᱠᱟᱱᱟ ᱠᱚ ᱠᱚ ᱞᱟᱹᱭᱟ, ᱵᱩᱡᱷᱟᱹᱣ ᱪᱮ? ᱫᱮᱥᱚᱫᱨᱳᱦᱤ ᱠᱟᱱᱟ ᱠᱚ ᱠᱚ ᱞᱟᱹᱭᱟ᱾ ᱢᱮᱱᱠᱷᱟᱱ ᱟᱵᱚ ᱵᱚ ᱢᱮᱱ ᱫᱟᱲᱮᱭᱟᱜᱼᱟ ᱫᱚ ᱵᱷᱟᱨᱚᱛ ᱵᱷᱤᱛᱤᱨ ᱨᱮ ᱟᱞᱮ ᱢᱤᱫᱴᱟᱝ ᱥᱚᱛᱚᱱᱛᱨᱚᱛᱟ ᱮᱢᱟ ᱞᱮᱯᱮ᱾ ᱟᱞᱮ ᱫᱚ ᱟᱞᱮᱭᱟᱜ ᱡᱟᱦᱟᱸ ᱟᱹᱭᱤᱱ ᱠᱟᱹᱱᱩᱱ ᱢᱮᱱᱟᱜ ᱟᱠᱟᱫᱟ, ᱟᱞᱮᱭᱟᱜ ᱡᱟᱦᱟᱸ ᱠᱟᱞᱪᱟᱨ ᱢᱮᱱᱟᱜ ᱟᱠᱟᱫᱟ, ᱚᱱᱟ ᱞᱮᱠᱟ ᱛᱮᱜᱮ ᱞᱮ ᱪᱟᱞᱟᱜ ᱟᱞᱮ᱾ ᱟᱯᱮᱭᱟᱜ ᱟᱹᱭᱤᱱ ᱛᱮᱫᱚ ᱵᱟᱝᱞᱮ ᱪᱟᱞᱟᱜᱼᱟ᱾ ᱱᱚᱣᱟᱴᱟᱜ ᱜᱮᱢ ᱞᱟᱹᱭ ᱦᱚᱪᱚᱭᱮᱫᱟ ᱨᱚᱢᱮᱥ ᱜᱚᱢᱠᱮ? ᱵᱤᱞᱠᱩᱞ, ᱱᱚᱣᱟ ᱦᱚᱸ, ᱱᱚᱣᱟᱧ ᱞᱟᱹᱭ ᱦᱚᱪᱚᱭᱟ᱾ ᱟᱨ ᱡᱟᱦᱟᱸ ᱜᱮ ᱟᱹᱭᱤᱱ ᱠᱟᱹᱱᱩᱱ ᱯᱮ ᱵᱮᱱᱟᱣ ᱟᱠᱟᱫᱼᱟ, ᱚᱱᱟ ᱟᱹᱭᱤᱱ ᱠᱟᱹᱱᱩᱱ ᱪᱟᱹᱞᱩ ᱨᱮᱱᱟᱝ ᱫᱟᱲᱮ ᱫᱚ ᱟᱞᱮ ᱴᱷᱮᱱ ᱛᱟᱦᱮᱱᱟ, ᱱᱩᱠᱩ ᱯᱟᱨᱜᱟᱱᱟ ᱠᱚ ᱴᱷᱮᱱ ᱛᱟᱦᱮᱱᱟ, ᱟᱵᱚᱣᱟᱜ ᱡᱚ ᱥᱩᱥᱟᱥᱚᱱ ᱥᱤᱥᱴᱮᱢ ᱢᱮᱱᱟᱜᱼᱟ, ᱱᱚᱣᱟ ᱥᱤᱥᱴᱮᱢ ᱨᱮᱱ ᱦᱮᱰ ᱴᱷᱮᱱ ᱛᱟᱦᱮᱱᱟ᱾ ᱛᱟᱠᱤ ᱦᱮᱢᱚᱱᱛ ᱥᱚᱨᱮᱱ ᱴᱷᱮᱱ ᱫᱚ ᱵᱟᱭ ᱛᱟᱦᱮᱱᱟ, ᱪᱮ ᱱᱩᱭ ᱢᱳᱦᱚᱱ ᱢᱟᱹᱡᱷᱤ ᱴᱷᱮᱱ ᱫᱚ ᱵᱟᱭ ᱛᱟᱦᱮᱱᱟ᱾ ᱵᱩᱡᱷᱟᱹᱣᱮᱫᱼᱟ ᱵᱤᱱ? ᱟᱵᱚᱨᱮᱱ ᱡᱚ ᱢᱟᱱᱮ ᱟᱵᱚᱣᱟᱜ ᱥᱩᱥᱟᱥᱚᱱ ᱨᱮᱱ ᱦᱮᱰ ᱡᱟᱦᱟᱸᱭ, ᱩᱱᱠᱩ ᱴᱷᱮᱱ ᱚᱱᱟ ᱫᱚ ᱛᱟᱦᱮᱱᱟ, ᱚᱱᱟ ᱟᱹᱭᱤᱱ ᱠᱟᱹᱱᱩᱱ ᱨᱮᱱᱟᱜ ᱯᱟᱣᱟᱨ ᱫᱚ᱾ ᱡᱟᱦᱟᱸ ᱟᱹᱭᱤᱱ ᱠᱟᱹᱱᱩᱱ ᱨᱮᱱᱟᱜ ᱯᱟᱣᱟᱨ ᱟᱠᱚ ᱴᱷᱮᱱ ᱢᱮᱱᱟᱜᱼᱟ, ᱟᱠᱚ ᱠᱚ ᱠᱚᱱᱴᱨᱳᱞᱮᱜᱼᱟ ᱚᱱᱟ ᱫᱚ᱾ ᱟᱠᱚ ᱠᱚ ᱞᱟᱹᱜᱩᱭ ᱠᱷᱟᱱ ᱠᱚ ᱞᱟᱹᱜᱩᱭᱟ, ᱵᱟᱝᱠᱷᱟᱱ ᱫᱚ ᱵᱟᱠᱚ ᱞᱟᱹᱜᱩᱭᱟ᱾ ᱵᱚᱨᱚᱝ ᱚᱱᱟ ᱟᱹᱭᱤᱱ ᱚᱠᱟ ᱞᱮᱠᱟ ᱵᱟᱭ ᱠᱟᱹᱢᱤᱭᱟ ᱢᱮᱱᱛᱮ ᱟᱨᱦᱚᱸ ᱢᱤᱫᱴᱟᱝ ᱟᱹᱭᱤᱱ ᱠᱚ ᱵᱮᱱᱟᱣᱟ᱾ ᱦᱮᱸ ᱥᱮ? ᱚᱱᱟᱛᱮ ᱢᱤᱫᱴᱟᱝ ᱱᱤᱛᱚᱝ ᱦᱚᱸ ᱟᱵᱚᱥᱭᱚᱠ ᱠᱟᱱᱟ ᱢᱤᱫᱴᱟᱝ ᱫᱚ ᱟᱵᱚ ᱥᱚᱛᱚᱱᱛᱨᱚᱛᱟ ᱞᱟᱹᱜᱤᱫ᱾ ᱱᱚᱣᱟ ᱠᱟᱛᱷᱟ ᱟᱵᱚᱣᱟᱜ ᱦᱩᱞ ᱢᱟᱦᱟ ᱠᱚᱨᱮ ᱪᱟᱨᱪᱟᱜ ᱫᱚᱨᱠᱟᱨ ᱠᱟᱱᱟ᱾ ᱢᱮᱱᱠᱷᱟᱱ ᱱᱤᱛᱚᱝ ᱟᱨ ᱪᱮᱫ ᱵᱮᱱ ᱪᱤᱠᱟᱹᱭᱟ? ᱦᱟᱺᱰᱤ ᱵᱷᱟᱹᱴᱤ ᱯᱩᱨᱟᱹ 50ᱴᱤ ᱜᱟᱱ ᱞᱟᱜᱟᱜ ᱠᱟᱱᱟ, ᱮᱠᱫᱚᱢ ᱪᱷᱟᱯᱨᱟ ᱪᱷᱟᱯᱨᱤ ᱠᱚ ᱦᱤᱡᱩᱜ ᱠᱟᱱᱟ᱾ ᱦᱮᱸ, ᱯᱩᱨᱟᱹ ᱚᱨᱠᱮᱥᱴᱟᱨ, ᱱᱩᱠᱩ ᱪᱷᱟᱯᱨᱤ ᱥᱤᱝᱜᱚᱨ ᱢᱮᱱᱟᱜ ᱟᱠᱟᱫ ᱠᱚᱜᱮᱭᱟ, ᱱᱩᱠᱩ ᱠᱚ ᱦᱤᱡᱩᱜ ᱠᱟᱱᱟ, ᱥᱟᱥᱛᱟ ᱜᱮᱭᱟ ᱠᱚ, ᱵᱩᱡᱷᱟᱹᱣ ᱪᱮ? ᱟᱨ ᱯᱩᱨᱟᱹ ᱢᱤᱫᱴᱟᱝ ᱵᱚᱣᱟᱞ ᱦᱩᱭᱩᱜ ᱠᱟᱱᱟ, ᱵᱩᱞ ᱢᱟᱛᱟᱞ ᱠᱟᱛᱮ ᱦᱚᱲ ᱠᱚᱠᱚ ᱜᱤᱛᱤᱡ ᱠᱚᱜ ᱠᱟᱱᱟ᱾ ᱚᱱᱟ ᱛᱮᱜᱮ ᱠᱚ ᱢᱮᱱᱮᱜᱼᱟ ᱱᱚᱣᱟ ᱫᱚ ᱵᱩᱞ ᱢᱟᱦᱟ, ᱦᱩᱞ ᱢᱟᱦᱟ ᱫᱚ ᱵᱟᱝ᱾ ᱚᱱᱟ ᱛᱮᱜᱮ ᱠᱚ ᱴᱨᱚᱞ ᱦᱚᱪᱚᱜ ᱠᱟᱱᱟ᱾ ᱦᱩᱞ ᱢᱟᱦᱟ ᱫᱚ ᱵᱟᱝ ᱠᱟᱱᱟ, ᱱᱚᱣᱟ ᱫᱚ ᱵᱩᱞ ᱢᱟᱦᱟ ᱠᱟᱱᱟ, ᱠᱟᱛᱷᱟ ᱦᱚᱸ ᱦᱤᱡᱩᱜ ᱠᱟᱱᱟ᱾ ᱮᱠᱮᱵᱟᱨᱮ ᱨᱚᱢᱮᱥ ᱜᱚᱢᱠᱮ, ᱮᱱᱠᱷᱟᱱ ᱱᱮᱥᱚᱜᱟᱜ ᱦᱩᱞ ᱢᱟᱦᱟ ᱚᱠᱟ ᱞᱮᱠᱟ ᱢᱟᱱᱟᱣ ᱞᱟᱹᱠᱛᱤ ᱠᱟᱱᱟ, ᱦᱩᱰᱤᱧ ᱢᱟᱪᱷᱟ ᱢᱩᱪᱟᱹᱫ ᱨᱮ ᱫᱤᱥᱚᱢ ᱦᱚᱲ ᱴᱷᱮᱱ ᱢᱮᱥᱮᱡᱽ ᱥᱚᱫᱚᱨ ᱵᱤᱱ᱾ ᱵᱟᱝ, ᱱᱚᱣᱟ ᱫᱚ ᱧᱮᱞ ᱵᱤᱱ, ᱦᱩᱞ ᱢᱟᱦᱟ ᱫᱚ ᱡᱟᱦᱟᱸ ᱞᱮᱠᱟ ᱜᱮᱯᱮ ᱢᱟᱱᱟᱣ ᱠᱮᱫ, ᱠᱤᱱᱛᱩ ᱦᱩᱞ ᱨᱮᱱᱟᱝ ᱠᱟᱛᱷᱟ ᱪᱟᱨᱪᱟ ᱫᱚᱨᱠᱟᱨ ᱡᱟᱦᱟᱸ ᱞᱮᱠᱟ ᱢᱟᱱᱟᱣ ᱞᱮᱠᱷᱟᱱ ᱛᱚ ᱵᱟᱭ ᱜᱟᱱᱚᱜ ᱠᱟᱱᱟ ᱨᱚᱢᱮᱥ ᱜᱚᱢᱠᱮ, ᱱᱚᱜᱼᱚᱭ ᱱᱚᱝᱠᱟ ᱦᱩᱞ ᱢᱟᱦᱟ ᱡᱩᱫᱤ ᱵᱩᱞ ᱢᱟᱦᱟ ᱞᱮᱠᱟ ᱢᱟᱱᱟᱜᱼᱟ, ᱚᱱᱟ ᱛᱚ ᱵᱟᱭ ᱜᱟᱱᱚᱜ ᱠᱟᱱᱟ᱾ ᱟᱵᱚ ᱡᱩᱫᱤ ᱵᱚᱱ ᱢᱮᱱᱟ, ᱦᱩᱞ ᱢᱟᱦᱟ ᱢᱟ ᱱᱚᱣᱟ ᱢᱟ ᱠᱞᱤᱭᱟᱨ ᱜᱮ ᱟᱵᱚ ᱵᱤᱨᱳᱫᱷ ᱫᱚ, ᱚᱨᱠᱮᱥᱴᱟᱨ ᱪᱷᱟᱹᱯᱨᱤ ᱯᱨᱳᱜᱨᱟᱢ ᱫᱚ ᱯᱩᱨᱟᱹ ᱢᱟᱱᱟ ᱜᱮᱭᱟ, ᱦᱮᱸ ᱪᱮ? ᱡᱟᱦᱟᱸ ᱞᱮᱠᱟ ᱢᱮᱱᱠᱷᱟᱱ ᱫᱚ ᱟᱯᱮ ᱢᱤᱫᱴᱟᱝ ᱟᱱᱫᱳᱞᱚᱱᱟᱛᱢᱚᱠ ᱠᱟᱛᱮ ᱦᱚᱸᱯᱮ ᱢᱟᱱᱟᱣ ᱫᱟᱲᱮᱭᱟᱜᱼᱟ, ᱦᱮᱸ ᱪᱮ ᱵᱟᱝ? ᱢᱤᱫᱴᱟᱝ ᱟᱱᱫᱳᱞᱚᱱ ᱠᱟᱛᱮ ᱯᱮ ᱢᱟᱱᱟᱣ ᱫᱟᱲᱮᱭᱟᱜᱼᱟ, ᱟᱨ ᱢᱤᱫᱴᱟᱝ ᱵᱤᱨᱟᱴ ᱥᱚᱢᱢᱮᱞᱚᱱ ᱠᱟᱛᱮ ᱦᱚᱸᱯᱮ ᱢᱟᱱᱟᱣ ᱫᱟᱲᱮᱭᱟᱜᱼᱟ᱾ ᱢᱚᱱᱮ ᱠᱚᱨᱚ ᱚᱠᱚᱭ ᱴᱷᱮᱱ ᱟᱱᱫᱳᱞᱚᱱ ᱨᱮᱱᱟᱝ ᱥᱚᱠᱠᱷᱚᱢ ᱵᱟᱭ ᱦᱩᱭᱩᱜ ᱠᱟᱱᱟ, ᱩᱱᱠᱩ ᱥᱚᱢᱢᱮᱞᱚᱱ ᱠᱟᱛᱮ ᱦᱚᱸᱠᱚ ᱢᱟᱱᱟᱣ ᱫᱟᱲᱮᱭᱟᱜᱼᱟ, ᱩᱭᱦᱟᱹᱨ ᱫᱟᱲᱮᱭᱟᱜᱼᱟ ᱠᱚ, ᱚᱱᱟ ᱞᱟᱹᱲᱦᱟᱹᱭ ᱨᱮᱱᱟᱝ ᱠᱟᱛᱷᱟ ᱴᱤᱠᱤ ᱱᱤᱠᱤ ᱠᱚ ᱪᱟᱨᱪᱟ ᱫᱟᱲᱮᱭᱟᱜᱼᱟ᱾ ᱟᱵᱚᱨᱤᱱ ᱦᱚᱲ, ᱧᱮᱞ ᱠᱚᱢ, ᱡᱟᱦᱟᱸᱭ ᱱᱤᱛᱚᱜ ᱨᱤᱱ ᱯᱤᱲᱦᱤ, ᱛᱤᱱᱟᱹᱜ ᱦᱚᱲ ᱠᱚ ᱵᱟᱲᱟᱭ ᱟᱠᱟᱫ ᱢᱟᱥᱮ ᱦᱩᱞ ᱢᱟᱦᱟ ᱤᱫᱤ ᱠᱟᱛᱮ ᱞᱟᱹᱭ ᱢᱟ? ᱦᱩᱞ ᱢᱟᱦᱟ ᱪᱮᱫ ᱠᱟᱱᱟ ᱠᱚ ᱵᱟᱲᱟᱭ ᱟᱠᱟᱫ ᱪᱮ? ᱪᱮᱫᱟᱜ ᱠᱚ ᱞᱟᱹᱲᱦᱟᱹᱭ ᱞᱮᱫᱼᱟ ᱟᱵᱚᱨᱤᱱ ᱦᱚᱲ ᱠᱚ ᱵᱟᱲᱟᱭ ᱟᱠᱟᱫ ᱪᱮ? ᱵᱟᱠᱚ ᱵᱟᱲᱟᱭ ᱟᱠᱟᱫ᱾ ᱱᱚᱣᱟ ᱴᱤᱠᱤ ᱱᱤᱠᱤ ᱪᱟᱨᱪᱟ ᱢᱟᱥᱮ, ᱴᱤᱠᱤ ᱱᱤᱠᱤ ᱢᱟᱱᱮ ᱮᱦᱚᱵ ᱠᱷᱚᱱ ᱢᱩᱪᱟᱹᱫ ᱫᱷᱟᱹᱵᱤᱡ ᱪᱟᱨᱪᱟ ᱢᱟᱥᱮ, ᱤᱱᱟᱹᱜ ᱠᱷᱟᱱ ᱦᱚᱲ ᱠᱚ ᱵᱩᱡᱷᱟᱹᱣ ᱫᱟᱲᱮᱭᱟᱜᱼᱟ᱾ ᱟᱫᱚ ᱟᱵᱚ ᱱᱤᱛᱚᱝ ᱪᱮᱫ ᱫᱚᱨᱠᱟᱨ ᱠᱟᱱᱟ, ᱵᱩᱡᱷᱟᱹᱣ ᱪᱮ? ᱱᱚᱝᱠᱟ ᱢᱟᱱᱟᱣ ᱫᱚᱨᱠᱟᱨ᱾ ᱟᱨ ᱱᱚᱣᱟ ᱡᱚ ᱪᱷᱟᱹᱯᱨᱤ ᱯᱨᱳᱜᱨᱟᱢ, ᱱᱚᱣᱟ ᱠᱚᱫᱚ ᱵᱟᱭ ᱵᱷᱟᱹᱜᱤ ᱠᱟᱱᱟ, ᱚᱱᱟ ᱛᱮᱜᱮ ᱠᱚ ᱴᱨᱚᱞ ᱦᱚᱪᱚᱜ ᱠᱟᱱᱟ᱾ ᱟᱨ ᱚᱱᱟ ᱛᱮᱜᱮ ᱯᱟᱞᱮᱫ ᱢᱟᱱᱮ ᱱᱩᱠᱩ ᱪᱷᱟᱹᱯᱨᱤ ᱥᱤᱝᱜᱚᱨ ᱠᱚᱣᱟᱜ ᱦᱚᱸ ᱯᱨᱚᱜᱨᱮᱥ ᱵᱟᱭ ᱧᱮᱞᱚᱜᱚᱜ ᱠᱟᱱᱟ᱾ ᱪᱚᱞᱚ, ᱮᱠᱟᱞ ᱟᱭᱢᱟ ᱥᱟᱨᱦᱟᱣ ᱨᱚᱢᱮᱥ ᱜᱚᱝᱠᱮ᱾ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱱᱤᱭᱟᱹ ᱫᱷᱟᱣ ᱦᱩᱞ ᱢᱟᱦᱟ ᱫᱚ ᱦᱩᱞ ᱢᱟᱦᱟ ᱞᱮᱠᱟ ᱢᱟᱱᱟᱣ ᱛᱟᱵᱚᱱ ᱯᱮ, ᱡᱟᱦᱟᱸ ᱞᱮᱠᱟ ᱟᱵᱚ ᱦᱩᱞ ᱢᱟᱱᱟᱣ ᱞᱟᱹᱠᱛᱤ ᱠᱟᱱᱟ, ᱚᱱᱟ ᱞᱮᱠᱟ ᱜᱮ᱾ ᱚᱱᱟ ᱡᱟᱦᱟᱸ ᱪᱷᱟᱯᱨᱤ ᱯᱨᱳᱜᱨᱟᱢ, ᱚᱨᱠᱮᱥᱴᱟᱨ, ᱱᱚᱣᱟ ᱠᱚ ᱟᱞᱚ ᱦᱩᱭᱩᱜ ᱢᱟ, ᱱᱚᱣᱟ ᱜᱮ ᱱᱮᱦᱚᱨ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱫᱚᱥᱟᱨ ᱛᱮ ᱡᱚᱦᱟᱨ᱾ ᱨᱚᱢᱮᱥ ᱜᱚᱝᱠᱮ, ᱟᱢ ᱦᱚᱸ ᱡᱚᱦᱟᱨ᱾ ᱡᱚᱦᱟᱨ᱾